ᱡᱚᱦᱟᱨ, ᱤᱧ ᱜᱮ ᱥᱩᱠᱩᱢᱟᱨ ᱥᱚᱨᱮᱱ᱾ ᱛᱮᱦᱮᱧ ᱟᱯᱮ ᱠᱚ ᱛᱟᱞᱟᱨᱤᱧ ᱦᱮᱡ ᱥᱮᱴᱮᱨ ᱟᱠᱟᱱᱟ᱾ ᱛᱮᱦᱮᱧ ᱟᱹᱰᱤ ᱠᱤᱢᱛᱤ ᱵᱤᱥᱚᱭ ᱟᱹᱜᱩ ᱠᱟᱛᱮ, ᱡᱟᱦᱟᱸ ᱱᱤᱛᱚᱜᱟᱜ ᱰᱮᱴ ᱨᱮ ᱡᱮᱛᱮ ᱠᱷᱚᱱ ᱡᱟᱹᱥᱛᱤ ᱟᱨ ᱡᱮᱛᱮ ᱠᱷᱚᱱ ᱞᱟᱹᱠᱛᱤᱭᱟᱱᱟᱜ ᱠᱟᱱᱟ᱾ ᱟᱵᱚ ᱠᱷᱮᱨᱣᱟᱲ ᱨᱮᱱ ᱪᱮ ᱟᱵᱚ ᱥᱟᱱᱛᱟᱲ ᱥᱚᱢᱟᱡᱽ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱟᱹᱰᱤ ᱞᱟᱹᱠᱛᱤᱭᱟᱱ ᱠᱟᱱᱟ ᱱᱚᱣᱟ ᱠᱟᱛᱷᱟ ᱠᱚ ᱵᱩᱡᱷᱟᱹᱜ, ᱱᱚᱣᱟ ᱠᱟᱛᱷᱟ ᱠᱚ ᱵᱟᱰᱟᱭᱚᱜ, ᱱᱚᱣᱟ ᱠᱟᱛᱷᱟ ᱠᱚ ᱤᱫᱤ ᱠᱟᱛᱮ ᱦᱤᱡᱩᱜᱟᱜ ᱯᱷᱤᱭᱩᱪᱟᱨ ᱡᱟᱦᱟᱸ ᱢᱮᱱᱟᱜᱼᱟ, ᱱᱚᱣᱟ ᱤᱫᱤ ᱠᱟᱛᱮ ᱟᱹᱰᱤ ᱞᱟᱹᱠᱛᱤᱭᱟᱜ ᱠᱟᱱᱟ, ᱵᱟᱰᱟᱭᱚᱜ ᱫᱚᱨᱠᱟᱨ᱾ ᱛᱚ ᱛᱮᱦᱮᱧᱟᱜ ᱡᱟᱦᱟᱸ ᱱᱚᱣᱟ ᱤᱢᱯᱚᱨᱴᱮᱱᱴ ᱴᱚᱯᱤᱠ ᱠᱟᱱᱟ, ᱱᱚᱣᱟ ᱫᱚ ᱦᱩᱭᱩᱜ ᱠᱟᱱᱟ ᱵᱤᱡᱽᱱᱮᱥ, ᱱᱚᱣᱟ ᱫᱚ ᱦᱩᱭᱩᱜ ᱠᱟᱱᱟ ᱵᱮᱯᱟᱨ, ᱱᱚᱣᱟ ᱫᱚ ᱦᱩᱭᱩᱜ ᱠᱟᱱᱟ ᱠᱤᱨᱤᱧ ᱟᱹᱠᱷᱨᱤᱧ ᱨᱮᱱᱟᱜ ᱡᱤᱱᱤᱥ᱾ ᱛᱚ ᱱᱚᱣᱟ ᱴᱚᱯᱤᱠ ᱤᱫᱤ ᱠᱟᱛᱮ ᱜᱮ ᱛᱮᱦᱮᱧ ᱟᱯᱮ ᱠᱚ ᱛᱟᱞᱟᱨᱮ ᱢᱤᱫ ᱵᱟᱨ ᱠᱟᱛᱷᱟ ᱞᱤᱧ ᱞᱟᱹᱭ ᱥᱚᱫᱚᱨᱟ᱾ ᱟᱨ ᱱᱟᱣᱟ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱪᱮ ᱵᱟᱝ ᱡᱟᱦᱟᱸᱭ ᱠᱚ ᱱᱤᱛᱚᱜ ᱦᱟᱹᱵᱤᱡ ᱚᱲᱟᱜ ᱨᱮ ᱵᱮᱨᱳᱡᱽᱜᱟᱨ ᱜᱮ, ᱠᱟᱹᱢᱤ ᱵᱟᱠᱚ ᱠᱟᱹᱢᱤ ᱠᱟᱱᱟ, ᱚᱱᱠᱟᱱ ᱠᱚᱲᱟ ᱜᱤᱫᱽᱨᱟᱹ ᱠᱚ, ᱟᱨ ᱠᱷᱟᱥ ᱛᱚᱨ ᱛᱮ ᱱᱚᱣᱟ ᱫᱚ ᱯᱩᱨᱟᱹ ᱵᱷᱤᱰᱤᱭᱳ ᱰᱮᱰᱤᱠᱮᱴ ᱥᱟᱱᱟ ᱞᱤᱧᱟ ᱡᱷᱟᱲᱠᱷᱚᱸᱰ ᱯᱚᱱᱚᱛ ᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱞᱟᱹᱜᱤᱫ᱾ ᱟᱨ ᱚᱱᱟ ᱠᱷᱚᱱ ᱟᱨᱚ ᱵᱷᱤᱛᱨᱤ ᱵᱚᱱ ᱪᱟᱞᱟᱜᱼᱟ, ᱮᱱᱠᱷᱟᱱ ᱫᱚ ᱡᱟᱢᱥᱮᱫᱽᱯᱩᱨ, ᱯᱩᱨᱵᱤ ᱥᱤᱝᱵᱷᱩᱢ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱞᱟᱹᱜᱤᱫ ᱟᱨᱚ ᱵᱮᱥᱛᱮ ᱰᱮᱰᱤᱠᱮᱴ ᱥᱟᱱᱟ ᱞᱤᱧᱟ, ᱛᱟᱠᱤ ᱩᱱᱠᱩ ᱠᱚᱲᱟ ᱜᱤᱫᱽᱨᱟᱹ ᱡᱩᱫᱤ ᱱᱤᱛᱚᱜ ᱦᱚᱸ ᱵᱟᱠᱚ ᱩᱭᱦᱟᱹᱨᱮᱜᱼᱟ, ᱠᱷᱟᱱ ᱱᱚᱣᱟ ᱵᱷᱤᱰᱤᱭᱳ ᱧᱮᱞ ᱠᱟᱛᱮᱫ ᱟᱵᱚ ᱵᱚᱱ ᱩᱭᱦᱟᱹᱨ ᱫᱟᱲᱮᱭᱟᱜᱼᱟ, ᱟᱵᱚ ᱵᱚᱱ ᱫᱤᱥᱟᱹ ᱫᱟᱲᱮᱭᱟᱜᱼᱟ ᱠᱤ ᱟᱵᱚ ᱪᱮᱫ ᱵᱚᱱ ᱪᱤᱠᱟᱹᱭᱮᱜᱼᱟ ᱟᱨ ᱪᱮᱫ ᱪᱤᱠᱟ ᱫᱚᱨᱠᱟᱨ ᱠᱟᱱᱟ᱾ ᱱᱚᱣᱟ ᱟᱹᱰᱤ ᱡᱟᱹᱨᱩᱨᱤ ᱠᱟᱱᱟ᱾ ᱱᱤᱛᱚᱜᱟᱜ ᱚᱠᱛᱚ ᱨᱮ ᱵᱤᱡᱽᱱᱮᱥ ᱟᱹᱰᱤ ᱢᱟᱨᱟᱝ ᱥᱠᱳᱯ ᱠᱟᱱᱟ, ᱟᱹᱰᱤ ᱢᱟᱨᱟᱝ ᱥᱠᱳᱯ ᱠᱟᱱᱟ᱾ ᱟᱵ ᱚᱱᱞᱟᱭᱤᱱ ᱵᱤᱡᱽᱱᱮᱥ ᱮᱢ ᱫᱟᱲᱮᱭᱟᱜᱼᱟ, ᱚᱯᱷᱞᱟᱭᱤᱱ ᱵᱤᱡᱽᱱᱮᱥ ᱮᱢ ᱫᱟᱲᱮᱭᱟᱜᱼᱟ, ᱚᱠᱟ ᱞᱮᱠᱟᱱ ᱵᱤᱡᱽᱱᱮᱥ᱾ ᱞᱮᱠᱤᱱ ᱡᱮᱛᱮ ᱠᱷᱚᱱ ᱢᱟᱨᱟᱝ ᱡᱤᱱᱤᱥ ᱫᱚ ᱱᱚᱣᱟ ᱠᱟᱱᱟ ᱠᱤ ᱵᱤᱡᱽᱱᱮᱥ ᱪᱮᱫ ᱠᱟᱱᱟ, ᱱᱚᱣᱟ ᱵᱟᱰᱟᱭ ᱟᱹᱰᱤ ᱞᱟᱹᱠᱛᱤᱭᱟ᱾ ᱪᱮᱫᱟᱜ ᱠᱤ ᱟᱵᱚᱨᱮᱱ ᱜᱤᱫᱽᱨᱟᱹ ᱵᱟᱠᱚ ᱵᱟᱰᱟᱭᱟ, ᱟᱨ ᱪᱮ ᱟᱵᱚᱨᱮᱱ ᱚᱱᱠᱟᱱ ᱞᱟᱥᱮᱨ ᱦᱟᱛᱟᱝ ᱦᱚᱸ ᱵᱟᱹᱱᱩᱜ ᱠᱚᱣᱟ ᱡᱟᱦᱟᱸᱭ ᱩᱱᱠᱩ ᱚᱱᱟ ᱠᱚ ᱫᱤᱥᱟᱹ ᱠᱚ ᱞᱟᱹᱭ ᱟᱠᱚᱣᱟ, ᱪᱮ ᱚᱱᱟ ᱠᱚ ᱩᱭᱦᱟᱹᱨ ᱟᱠᱚᱣᱟ, ᱪᱮ ᱚᱱᱟ ᱠᱚ ᱵᱟᱰᱟᱭ ᱦᱚᱪᱚ ᱠᱚᱣᱟ᱾ ᱮᱱᱠᱷᱟᱱ ᱵᱟᱠᱚ ᱵᱟᱰᱟᱭᱟ ᱟᱵᱚᱨᱮᱱ ᱦᱚᱲ ᱠᱤ ᱵᱤᱡᱽᱱᱮᱥ ᱪᱮᱫ ᱠᱟᱱᱟ᱾ ᱥᱮᱫᱟᱭ ᱦᱚᱲ ᱫᱚᱠᱚ ᱵᱟᱰᱟᱭ ᱜᱮ ᱛᱟᱦᱮᱸᱫ, ᱥᱮᱫᱟᱭ ᱦᱚᱲ ᱫᱚᱠᱚ ᱵᱟᱰᱟᱭ ᱜᱮ ᱛᱟᱦᱮᱸᱫ, ᱢᱮᱱᱠᱷᱟᱱ ᱩᱱ ᱡᱚᱠᱷᱚᱱ ᱫᱚ ᱯᱩᱭᱥᱟᱹ ᱨᱮᱱᱟᱜ ᱵᱤᱡᱽᱱᱮᱥ ᱵᱟᱭ ᱦᱩᱭᱩᱜ ᱛᱟᱦᱮᱸᱫ, ᱩᱱ ᱡᱚᱠᱷᱚᱱ ᱥᱟᱢᱟᱱ ᱨᱮᱱᱟᱜ ᱵᱤᱡᱽᱱᱮᱥ ᱦᱩᱭᱩᱜ ᱛᱟᱦᱮᱸᱫ᱾ ᱮᱱᱠᱷᱟᱱ ᱚᱱᱟ ᱚᱠᱛᱚ ᱟᱨ ᱱᱚᱣᱟ ᱚᱠᱛᱚ, ᱥᱮᱫᱟᱭ ᱚᱠᱛᱚ ᱵᱚᱱ ᱢᱮᱱᱟ ᱦᱟᱴ, ᱢᱮᱱᱟᱵᱚᱱ ᱛᱟᱦᱮᱸᱫ ᱦᱟᱴ, ᱠᱷᱟᱱ ᱦᱟᱴ ᱦᱚᱸ ᱢᱤᱫᱴᱤᱡ ᱵᱤᱡᱽᱱᱮᱥ ᱨᱮᱱᱟᱜ ᱢᱤᱫᱴᱤᱡ ᱥᱴᱮᱯ ᱠᱟᱱᱟ, ᱢᱤᱫᱴᱤᱡ ᱚᱣᱟᱱ ᱣᱮ ᱠᱟᱱᱟ᱾ ᱛᱚ ᱢᱮᱱᱠᱷᱟᱱ ᱦᱟᱴ ᱨᱮ ᱥᱮᱫᱟᱭ ᱫᱚ ᱚᱱᱟ ᱵᱤᱡᱽᱱᱮᱥ ᱯᱟᱨᱯᱟᱥ ᱠᱚ ᱦᱩᱭᱩᱜ ᱛᱟᱦᱮᱸᱫ, ᱞᱮᱠᱤᱱ ᱱᱤᱛᱚᱜᱟᱜ ᱰᱮᱴ ᱫᱚ ᱟᱹᱰᱤ ᱰᱷᱮᱨ ᱪᱮᱧᱡᱽ ᱮᱱᱟ, ᱟᱹᱰᱤ ᱰᱷᱮᱨ ᱢᱚᱰᱤᱯᱷᱤᱠᱮᱥᱚᱱ ᱦᱩᱭᱮᱱᱟ ᱠᱤ ᱵᱤᱡᱽᱱᱮᱥ ᱨᱮᱱᱟᱜ ᱴᱟᱭᱤᱯ ᱵᱚᱫᱚᱞ ᱮᱱᱟ᱾ ᱛᱚ ᱡᱮᱛᱮ ᱠᱷᱚᱱ ᱢᱟᱲᱟᱝ ᱟᱯᱮ ᱡᱩᱫᱤ ᱵᱟᱰᱟᱭ ᱥᱟᱱᱟᱭᱮᱫ ᱵᱚᱱᱟ ᱟᱨ ᱭᱟ ᱵᱤᱡᱽᱱᱮᱥ ᱞᱟᱭᱤᱱ ᱨᱮ ᱵᱚᱞᱚᱜ ᱥᱟᱱᱟᱭᱮᱫ ᱵᱚᱱᱟ, ᱵᱟᱠᱷᱟᱱ ᱟᱹᱰᱤ ᱦᱚᱲ ᱱᱚᱝᱠᱟᱜ ᱠᱟᱱᱟ ᱡᱟᱦᱟᱸᱭ ᱵᱟᱭ ᱵᱟᱰᱟᱭᱟ, ᱡᱚᱵᱚᱨᱫᱚᱥᱛᱤ ᱚᱸᱰᱮ ᱠᱷᱟᱸᱡᱚᱜ ᱠᱟᱱᱟ᱾ ᱮᱱᱠᱷᱟᱱ ᱪᱤᱠᱟᱹᱜᱼᱟ ᱥᱮ, ᱚᱱᱟ ᱠᱷᱟᱸᱡᱚ ᱞᱮᱱᱠᱷᱟᱱ ᱚᱸᱰᱮ ᱫᱚ ᱵᱮᱠᱟᱨ ᱜᱮ, ᱡᱟᱦᱟᱸ ᱡᱤᱱᱤᱥ ᱟᱢ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱᱟ, ᱵᱟᱰᱟᱭ ᱜᱮ ᱵᱟᱢ ᱵᱟᱰᱟᱭ ᱫᱟᱲᱮᱭᱟᱜ ᱠᱟᱱᱟ, ᱚᱱᱟ ᱡᱤᱱᱤᱥ ᱨᱮᱢ ᱵᱚᱞᱚᱱᱟ ᱥᱮ, ᱮᱱᱠᱷᱟᱱ ᱚᱱᱟ ᱫᱚ ᱵᱮᱠᱟᱨᱚᱜᱼᱟ, ᱠᱳᱭ ᱢᱚᱛᱞᱚᱵ ᱵᱟᱭ ᱛᱟᱦᱮᱱᱟ᱾ ᱮᱱᱠᱷᱟᱱ ᱡᱮᱛᱮ ᱠᱷᱚᱱ ᱡᱟᱹᱨᱩᱨᱤ ᱠᱟᱱᱟ ᱠᱤ ᱵᱤᱡᱽᱱᱮᱥ ᱪᱮᱫ ᱠᱟᱱᱟ, ᱱᱚᱣᱟ ᱵᱟᱰᱟᱭ ᱦᱚᱪᱚ᱾ ᱞᱮᱠᱤᱱ ᱟᱹᱞᱤᱧᱟᱜ ᱱᱚᱡᱚᱨ ᱨᱮ ᱡᱟᱦᱟᱸ ᱵᱤᱡᱽᱱᱮᱥ, ᱟᱹᱞᱤᱧ ᱠᱚᱢᱟᱨᱥ ᱵᱮᱠᱜᱨᱟᱣᱩᱱᱰ ᱠᱟᱱᱟᱞᱤᱧ, ᱮᱱᱠᱷᱟᱱ ᱟᱹᱞᱤᱧᱟᱜ ᱱᱚᱡᱚᱨ ᱨᱮ ᱵᱤᱡᱽᱱᱮᱥ ᱫᱚ ᱱᱚᱣᱟᱭ ᱢᱮᱱᱮᱜᱼᱟ कि मनुष्य की आवश्यकता को पूर्ति करना ही व्यापार है, ᱪᱮ ᱵᱤᱡᱽᱱᱮᱥ ᱠᱟᱱᱟ᱾ ᱠᱤᱨᱤᱧ ᱟᱹᱠᱷᱨᱤᱧ, ᱚᱱᱟᱜᱮ, ᱢᱟᱱᱮ ᱟᱢ ᱦᱚᱲᱟᱜ ᱡᱩᱫᱤ ᱢᱤᱫᱴᱤᱡ ᱞᱟᱹᱠᱛᱤᱭᱟᱱ ᱡᱤᱱᱤᱥᱮᱢ ᱯᱩᱨᱟᱹᱣᱟᱭ ᱠᱟᱱᱟ, ᱟᱡᱟᱜ ᱡᱟᱦᱟᱸ ᱢᱟᱝ ᱠᱟᱱᱟ, ᱚᱱᱟ ᱡᱩᱫᱤᱢ ᱯᱩᱨᱟᱹᱣᱟᱭ ᱠᱟᱱᱟ, ᱮᱱᱠᱷᱟᱱ ᱚᱱᱟ ᱵᱚᱫᱚᱞ ᱛᱮ ᱟᱢ ᱯᱩᱭᱥᱟᱹᱭ ᱮᱢᱟᱢᱟ᱾ ᱮᱱᱠᱷᱟᱱ ᱛᱮᱦᱮᱧ ᱚᱠᱟ ᱠᱷᱚᱱ ᱵᱤᱡᱽᱱᱮᱥ ᱵᱚᱱ ᱮᱦᱚᱵᱟ? ᱪᱮᱫ ᱞᱮᱠᱟᱱᱟᱜ ᱵᱤᱡᱽᱱᱮᱥ ᱵᱚᱱ ᱮᱦᱚᱵᱟ? ᱚᱠᱚᱭᱮ ᱞᱟᱹᱭ ᱟᱵᱚᱱᱟ ᱵᱤᱡᱽᱱᱮᱥ ᱪᱮᱫ ᱠᱟᱱᱟ? ᱱᱚᱣᱟ ᱠᱚ ᱟᱵᱚᱨᱮᱱ ᱦᱚᱲ ᱮᱠᱫᱚᱢ ᱦᱩᱞᱟᱹ ᱪᱟᱢᱠᱟ ᱪᱟᱵᱟ ᱟᱠᱟᱱᱟ ᱠᱚ᱾ ᱟᱹᱰᱤ ᱟᱹᱰᱤ ᱟᱭᱢᱟ ᱯᱷᱮᱥᱵᱩᱠ ᱠᱚᱨᱮ ᱱᱟᱯᱟᱭ ᱱᱟᱯᱟᱭ ᱡᱤᱱᱤᱥ ᱦᱤᱡᱩᱜ ᱠᱟᱱᱟ᱾ ᱢᱤᱫᱴᱤᱡ ᱴᱨᱟᱭᱵᱟᱞ ᱦᱟᱵ ᱢᱤᱫᱴᱤᱡ ᱢᱮᱱᱟᱜᱼᱟ, ᱟᱹᱰᱤ ᱜᱮ ᱚᱱᱠᱟ SC ST ᱦᱟᱵ ᱢᱮᱱᱟᱜᱼᱟ, ᱫᱩᱱᱤᱭᱟᱹ ᱵᱷᱳᱨᱟᱜ ᱫᱚᱢᱮ ᱰᱷᱮᱨ ᱡᱟᱭᱜᱟ ᱢᱮᱱᱟᱜᱼᱟ ᱡᱟᱦᱟᱸ ᱨᱮ ᱵᱤᱡᱽᱱᱮᱥ ᱟᱜ ᱜᱟᱭᱤᱰᱞᱟᱭᱤᱱ ᱠᱚ ᱮᱢᱚᱜ ᱠᱟᱱᱟ᱾ ᱥᱚᱨᱠᱟᱨ ᱯᱟᱥᱴᱟ ᱥᱮᱫ ᱠᱷᱚᱱ ᱦᱚᱸ MSME ᱢᱟᱫᱽᱫᱷᱚᱢ ᱛᱮ ᱪᱮ ᱚᱱᱠᱟ ᱜᱮ ᱟᱹᱰᱤ ᱡᱟᱭᱜᱟ ᱨᱮ ᱵᱤᱡᱽᱱᱮᱥ ᱞᱟᱹᱜᱤᱫ, ᱢᱟᱱᱮ ᱟᱹᱫᱤᱵᱟᱹᱥᱤ ᱠᱚ ᱡᱟᱦᱟᱸ ᱴᱨᱮᱰᱤᱥᱚᱱᱟᱞ, ᱢᱚᱛᱞᱚᱵ ᱡᱟᱦᱟᱸᱭ ᱵᱷᱟᱨᱚᱛ ᱨᱮᱱ ST ᱠᱟᱱᱟ ᱠᱚ, ᱱᱩᱠᱩ ᱞᱟᱹᱜᱤᱫ ᱟᱹᱰᱤ ᱱᱟᱯᱟᱭ ᱱᱟᱯᱟᱭ ᱡᱟᱭᱜᱟᱭ ᱵᱮᱱᱟᱣᱮᱫᱼᱟ, ᱦᱚᱨᱮ ᱵᱮᱱᱟᱣ ᱟᱠᱚ ᱠᱟᱱᱟ, ᱞᱟᱹᱭ ᱟᱠᱚ ᱠᱟᱱᱟ, ᱩᱫᱽᱫᱚᱢᱤ ᱵᱮᱱᱟᱣᱮᱫ ᱠᱚᱣᱟᱭ᱾ ᱢᱮᱱᱠᱷᱟᱱ ᱱᱚᱣᱟ ᱵᱟᱠᱚ ᱪᱮᱫᱚᱜᱼᱟ ᱟᱵᱚᱨᱮᱱ ᱦᱚᱲ᱾ ᱠᱟᱨᱚᱱ ᱪᱮᱫ ᱠᱟᱱᱟ? ᱪᱮᱫᱟᱜ ᱠᱤ ᱱᱚᱣᱟ ᱯᱨᱚᱛᱤ ᱟᱵᱚᱣᱟᱜ ᱢᱟᱱᱥᱤᱠᱛᱟ ᱪᱮ ᱟᱵᱚᱣᱟᱜ ᱩᱭᱦᱟᱹᱨ ᱵᱟᱹᱱᱩᱜ ᱟᱹᱱᱤᱡ, ᱡᱤᱨᱳ ᱢᱮᱱᱴᱟᱞᱤᱴᱤ ᱢᱮᱱᱟᱜᱼᱟ᱾ ᱮᱱᱠᱷᱟᱱ ᱚᱱᱟ ᱞᱟᱹᱜᱤᱫ ᱟᱹᱞᱤᱧᱟᱜ ᱱᱚᱣᱟ ᱵᱷᱤᱰᱤᱭᱳ ᱡᱟᱦᱟᱸᱭ ᱜᱮᱵᱚᱱ ᱧᱮᱞᱮᱫ ᱠᱚᱣᱟ, ᱡᱩᱫᱤ ᱱᱚᱣᱟ ᱛᱮ ᱠᱟᱹᱡ ᱦᱚᱸ ᱵᱚᱱ ᱯᱨᱮᱨᱤᱛᱚᱜ ᱠᱟᱱᱟ, ᱡᱟᱦᱟᱸᱭ ᱤᱪᱪᱷᱟ ᱡᱩᱫᱤ ᱡᱟᱜᱽᱨᱤᱠᱚᱜ ᱠᱟᱱᱟ, ᱠᱷᱟᱱ ᱩᱱᱠᱩ ᱱᱤᱥᱪᱤᱛ ᱠᱟᱱᱟ ᱟᱹᱞᱤᱧᱟᱜ ᱡᱟᱦᱟᱸ ᱣᱮᱵᱥᱟᱭᱤᱴ ᱢᱮᱱᱟᱜᱼᱟ ᱚᱸᱰᱮ ᱵᱚᱱ ᱞᱚᱜᱤᱱᱟ, ᱭᱟ ᱟᱹᱞᱤᱧᱟᱜ ᱡᱟᱦᱟᱸ 9031092112 ᱪᱮ ᱟᱹᱞᱤᱧᱟᱜ ᱤᱢᱮᱞ ID sorensukumar53@gmail.com ᱨᱮ ᱟᱯᱮ ᱯᱮ ᱢᱮᱥᱮᱡᱽ ᱫᱟᱲᱮᱭᱟᱜᱼᱟ, ᱪᱮ ᱟᱯᱮ ᱯᱮ ᱟᱹᱞᱤᱧ ᱥᱟᱶ ᱚᱱᱞᱟᱭᱤᱱ ᱪᱮᱴ ᱯᱮ ᱫᱟᱲᱮᱭᱟᱜᱼᱟ, ᱪᱮ ᱡᱟᱦᱟᱱᱟᱜ ᱜᱮ ᱚᱱᱠᱟ ᱟᱯᱮ ᱡᱩᱫᱤ ᱠᱩᱞᱤ ᱨᱮᱱᱟᱝ ᱛᱟᱦᱮᱱᱟ, ᱟᱯᱮ ᱯᱮ ᱠᱩᱞᱤ ᱫᱟᱲᱮᱭᱟᱜᱼᱟ ᱟᱹᱞᱤᱧᱟᱜ ᱵᱤᱡᱽᱱᱮᱥ ᱞᱟᱹᱜᱤᱫ᱾ ᱮᱱᱠᱷᱟᱱ ᱟᱵᱚ ᱫᱚ ᱚᱱᱟ ᱥᱚᱨᱠᱟᱨ ᱪᱮᱫ ᱮ ᱮᱢᱚᱜ ᱠᱟᱱᱟ ᱵᱟᱭ ᱮᱢᱚᱜ ᱠᱟᱱᱟ, ᱚᱱᱟ ᱥᱟᱦᱟ ᱠᱟᱛᱮᱫ ᱟᱹᱞᱤᱧᱟᱜ ᱡᱟᱦᱟᱸ ᱩᱭᱦᱟᱹᱨ ᱠᱟᱱᱟ ᱠᱤ ᱥᱚᱨᱠᱟᱨᱟᱜ ᱡᱩᱫᱤ ᱯᱷᱟᱱᱰᱟ ᱨᱮᱢ ᱪᱟᱞᱟᱜᱼᱟ ᱵᱤᱡᱽᱱᱮᱥ ᱞᱟᱹᱜᱤᱫ, ᱮᱱᱠᱷᱟᱱ ᱟᱹᱰᱤ ᱰᱷᱮᱨ ᱯᱨᱚᱥᱮᱥ ᱢᱮᱱᱟᱜᱼᱟ, ᱵᱮᱝᱠᱥ, ᱰᱚᱠᱩᱢᱮᱱᱴᱥ, ᱦᱟᱱᱟ ᱱᱟᱣᱟ ᱟᱹᱰᱤ ᱰᱷᱮᱨ ᱡᱤᱱᱤᱥ ᱯᱟᱲᱟᱜ ᱠᱟᱱᱟ, ᱟᱹᱰᱤ ᱞᱟᱹᱠᱛᱤᱭᱟᱜ ᱡᱤᱱᱤᱥ ᱯᱟᱲᱟᱜᱼᱟ᱾ ᱢᱟᱱᱮ ᱩᱱᱟᱹᱜ ᱡᱤᱱᱤᱥ ᱟᱢ ᱡᱚᱜᱟᱲ ᱡᱚᱜᱟᱲ ᱛᱮ ᱟᱢᱟᱜ ᱫᱤᱢᱟᱜᱽ ᱠᱷᱟᱨᱟᱯ ᱩᱛᱟᱹᱨᱚᱜᱼᱟ᱾ ᱮᱱᱠᱷᱟᱱ ᱪᱚᱞᱚ, ᱮᱱᱠᱷᱟᱱ ᱛᱮᱦᱮᱧ ᱫᱚ ᱩᱱᱠᱩ ᱞᱟᱹᱜᱤᱫ ᱠᱟᱱᱟ ᱡᱟᱦᱟᱸᱭ ᱠᱚᱲᱟ ᱠᱚ ᱵᱮᱨᱳᱡᱽᱜᱟᱨ ᱢᱮᱱᱟᱜ ᱠᱚᱣᱟ ᱭᱟ ᱴᱷᱤᱠᱟᱹᱫᱟᱨ ᱨᱮ ᱟᱹᱰᱤ ᱠᱩᱨᱩᱢᱩᱴᱩ ᱠᱚ ᱪᱷᱩᱴᱟᱹᱜ ᱠᱟᱱᱟ ᱠᱟᱹᱢᱤ ᱠᱚ, ᱩᱱᱠᱩ ᱠᱚᱲᱟ ᱜᱤᱫᱽᱨᱟᱹ ᱠᱚ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱡᱩᱫᱤ ᱱᱚᱣᱟ ᱵᱷᱤᱰᱤᱭᱳ ᱵᱚᱱ ᱧᱮᱞᱟ ᱟᱨ ᱡᱩᱫᱤ ᱡᱟᱦᱟᱱᱟᱜ ᱵᱚᱱ ᱪᱮᱫᱚᱜᱼᱟ, ᱮᱱᱠᱷᱟᱱ ᱠᱚᱢᱮᱱᱴ ᱠᱟᱛᱮ ᱵᱚᱱ ᱞᱟᱹᱭᱟ᱾ ᱛᱮᱦᱮᱧᱟᱜ ᱵᱤᱡᱽᱱᱮᱥ ᱫᱚ ᱠᱟᱱᱟ ᱠᱷᱟᱥ ᱛᱚᱨ ᱯᱟᱨ ᱡᱟᱢᱥᱮᱫᱽᱯᱩᱨ ᱨᱮᱱ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ, ᱜᱤᱫᱽᱨᱟᱹ ᱠᱚ ᱢᱮᱱᱟᱜ ᱠᱚᱣᱟ, ᱠᱩᱲᱤ ᱜᱤᱫᱽᱨᱟᱹ ᱠᱚ ᱢᱮᱱᱟᱜ, ᱱᱩᱠᱩ ᱞᱟᱹᱜᱤᱫ ᱚᱱᱟ ᱞᱤᱧ ᱞᱟᱹᱭ ᱟᱠᱚ ᱠᱟᱱᱟ᱾ ᱡᱟᱢᱥᱮᱫᱽᱯᱩᱨ ᱨᱮ ᱡᱮᱛᱮ ᱠᱷᱚᱱ ᱡᱟᱹᱥᱛᱤ ᱥᱠᱳᱯ ᱢᱮᱱᱟᱜᱼᱟ ᱵᱤᱡᱽᱱᱮᱥ ᱨᱮ᱾ ᱵᱤᱡᱽᱱᱮᱥ ᱨᱮᱱᱟᱜ ᱯᱮᱦᱞᱟ ᱯᱷᱟᱱᱰᱟ, ᱦᱚᱲᱟᱜ ᱢᱟᱝ ᱪᱮᱫ ᱠᱟᱱᱟ, ᱦᱚᱲ ᱪᱮᱫ ᱠᱚ ᱫᱚᱨᱠᱟᱨᱚᱜ ᱠᱟᱱᱟ, ᱱᱚᱣᱟ ᱟᱢ ᱴᱷᱤᱠᱟᱹᱭ ᱢᱮ᱾ ᱡᱟᱦᱟᱸ ᱞᱮᱠᱟ ᱛᱮᱦᱮᱧ ᱚᱠᱟ ᱠᱷᱚᱱ ᱵᱤᱡᱽᱱᱮᱥ ᱢᱮ, ᱟᱢᱟᱜ ᱚᱲᱟᱜ ᱠᱷᱚᱱ ᱮᱦᱚᱵ ᱢᱮ᱾ ᱟᱢᱟᱜ ᱚᱲᱟᱜ ᱨᱮ ᱪᱮᱫ ᱞᱟᱹᱠᱛᱤ ᱯᱟᱲᱟᱜ ᱠᱟᱱᱟ? ᱮᱱᱠᱷᱟᱱ ᱛᱮᱦᱮᱧ ᱧᱮᱞ ᱢᱮ, ᱟᱢᱟᱜ ᱚᱲᱟᱜ ᱨᱮ ᱥᱩᱱᱩᱢ, ᱥᱟᱥᱟᱝ, ᱢᱚᱥᱞᱟ ᱥᱮ ᱥᱟᱱᱟᱢᱟᱜ ᱡᱤᱱᱤᱥ ᱟᱢ ᱡᱚᱢ ᱧᱩᱣᱟᱜ ᱮᱢ ᱠᱤᱨᱤᱧᱮᱫ ᱜᱮᱭᱟ᱾ ᱞᱩᱜᱽᱲᱤ ᱞᱟᱯᱚ ᱴᱷᱮᱱ ᱠᱷᱚᱱ ᱟᱢ ᱛᱮᱦᱮᱧ ᱡᱮᱛᱮᱱᱟᱜ ᱮᱢ ᱠᱤᱨᱤᱧᱮᱫ ᱜᱮᱭᱟ᱾ ᱚᱱᱠᱟᱜᱮ ᱡᱩᱫᱤ ᱟᱢᱟᱜ ᱢᱤᱫ ᱦᱚᱲᱟᱜ ᱟᱵᱚᱥᱭᱚᱠᱛᱟ ᱠᱚᱢ ᱥᱮ ᱠᱚᱢ ᱟᱜᱟᱨ 5000 ᱨᱮᱱᱟᱝ ᱠᱟᱱᱟ, 3000 ᱨᱮᱱᱟᱝ ᱡᱚᱢ ᱧᱩ ᱟᱨ 3000 ᱨᱮᱱᱟᱝ ᱞᱩᱜᱽᱲᱤ ᱞᱟᱯᱚ, ᱴᱳᱴᱟᱞ 5000 ᱨᱮᱱᱟᱜ ᱢᱤᱱᱤᱢᱟᱢ ᱤᱧ ᱢᱮᱱᱮᱫ, ᱮᱱᱠᱷᱟᱱ ᱟᱨᱦᱚᱸ ᱛᱚ ᱟᱛᱳ ᱴᱚᱞᱟ ᱨᱮ ᱦᱚᱲ ᱢᱮᱱᱟᱜ ᱠᱚᱣᱟ, ᱟᱨᱦᱚᱸ ᱛᱚ ᱟᱹᱰᱤ ᱨᱮ ᱢᱮᱱᱟᱜ ᱠᱚᱣᱟ, ᱱᱩᱠᱩ ᱠᱚᱦᱚᱸ ᱢᱮᱱᱟᱜ ᱠᱚᱣᱟ᱾ ᱟᱹᱰᱤ ᱦᱚᱲ ᱟᱵᱚ ᱱᱮᱴᱣᱟᱨᱠ ᱢᱟᱨᱠᱮᱴᱤᱝ ᱨᱮᱠᱚ ᱠᱷᱟᱹᱲᱩᱜ ᱠᱟᱱᱟ, ᱟᱫᱷᱟ ᱟᱫᱷᱟ ᱠᱟᱛᱮᱫ ᱠᱚ ᱪᱟᱵᱟ ᱜᱤᱰᱤ ᱠᱟᱜ ᱠᱟᱱᱟ, ᱢᱟᱱᱮ ᱠᱟᱹᱡ ᱪᱩᱞᱩᱝ ᱠᱚ ᱪᱟᱞᱟᱜ ᱠᱟᱱᱟ ᱩᱱᱠᱩ ᱠᱚᱫᱚ, ᱪᱮᱫᱟᱜ ᱠᱤ ᱩᱱᱠᱩ ᱱᱮᱴᱣᱟᱨᱠ ᱢᱟᱨᱠᱮᱴᱤᱝ ᱵᱟᱨᱮ ᱛᱮᱦᱚᱸ ᱵᱟᱠᱚ ᱵᱩᱡᱷᱟᱹᱣ ᱟᱠᱟᱱᱟ᱾ ᱟᱹᱰᱤ ᱰᱷᱮᱨ ᱦᱟᱸᱰᱮ ᱱᱟᱰᱮ ᱜᱤᱫᱽᱨᱟᱹ ᱠᱚ ᱟᱫᱚᱜ ᱠᱟᱱᱟ᱾ ᱛᱚ ᱟᱞᱚ ᱠᱚ ᱟᱫᱚᱜ ᱢᱟ, ᱚᱱᱟ ᱠᱷᱟᱹᱛᱤᱨ ᱜᱮ ᱱᱚᱣᱟ ᱫᱚ ᱥᱟᱱᱛᱟᱲ ᱛᱮ ᱛᱮᱦᱮᱧ ᱱᱚᱣᱟ ᱥᱟᱱᱛᱟᱲ ᱞᱮᱝᱜᱩᱭᱮᱡᱽ ᱛᱮ ᱱᱚᱣᱟ ᱵᱷᱤᱰᱤᱭᱳ ᱞᱤᱧ ᱵᱮᱱᱟᱣᱮᱫᱼᱟ, ᱛᱟᱠᱤ ᱩᱱᱠᱩ ᱜᱤᱫᱽᱨᱟᱹ ᱠᱚ ᱵᱩᱡᱷᱟᱹᱜ ᱢᱟ ᱟᱨ ᱢᱤᱫᱴᱤᱡ ᱰᱟᱦᱟᱨ ᱠᱚ ᱥᱟᱵ ᱢᱟ ᱟᱨ ᱱᱤᱨᱚᱱᱛᱚᱨ ᱚᱱᱟ ᱨᱮᱠᱚ ᱪᱟᱞᱟᱜ ᱢᱟ᱾ ᱠᱚᱱᱴᱤᱱᱤᱭᱩᱥᱞᱤ ᱡᱟᱦᱟᱱᱟᱜ ᱡᱤᱱᱤᱥ ᱜᱮ ᱥᱟᱠᱥᱮᱥ ᱞᱟᱹᱜᱤᱫ ᱫᱚ ᱠᱚᱱᱴᱤᱱᱤᱭᱩᱥᱞᱤ ᱟᱹᱰᱤ ᱡᱟᱹᱨᱩᱨᱤ ᱜᱮᱭᱟ, ᱞᱟᱜᱟᱛᱟᱨ ᱞᱮᱛᱟᱲ ᱠᱟᱹᱢᱤ ᱟᱠᱟᱭ ᱛᱟᱦᱮᱱ ᱢᱮ, ᱜᱟᱱᱚᱜ ᱵᱟᱭ ᱜᱟᱱᱚᱜ ᱞᱮᱛᱟᱲ ᱪᱷᱩᱴᱟᱹᱣ ᱟᱠᱟᱭ ᱛᱟᱦᱮᱱ ᱢᱮ᱾ ᱱᱚᱣᱟ ᱟᱹᱰᱤ ᱡᱟᱹᱨᱩᱨᱤ ᱜᱮᱭᱟ᱾ ᱯᱟᱦᱞᱟ ᱯᱚᱭᱮᱱᱴ ᱠᱟᱱᱟ, ᱟᱵᱚ ᱪᱮᱫ ᱞᱮᱠᱟᱱᱟᱜ ᱵᱚᱱ ᱵᱤᱡᱽᱱᱮᱥᱟ? ᱮᱱᱠᱷᱟᱱ ᱟᱵᱚ ᱚᱱᱠᱟᱱᱟᱜ ᱵᱚᱱ ᱵᱤᱡᱽᱱᱮᱥᱟ ᱡᱟᱦᱟᱸ ᱟᱵᱚ ᱵᱚᱱ ᱠᱟᱹᱢᱤ ᱨᱮᱵᱚᱱ ᱞᱟᱜᱟᱣᱮᱫ, ᱪᱮ ᱟᱵᱚᱣᱟᱜ ᱡᱚᱢ ᱧᱩ ᱨᱮᱵᱚᱱ ᱞᱟᱜᱟᱣᱮᱫ, ᱪᱮ ᱟᱵᱚᱣᱟᱜ ᱡᱤᱵᱚᱱ ᱨᱮ ᱡᱟᱦᱟᱸ ᱞᱟᱹᱠᱛᱤᱭᱟᱱ ᱡᱤᱱᱤᱥ ᱠᱟᱱᱟ, ᱚᱱᱠᱟᱱ ᱵᱤᱡᱽᱱᱮᱥ ᱨᱮ ᱟᱹᱫᱤᱵᱟᱹᱥᱤ ᱠᱚ ᱟᱬᱜᱚᱱ ᱯᱮ᱾ ᱟᱹᱫᱤᱵᱟᱹᱥᱤ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱟᱬᱜᱚᱱ ᱯᱮ᱾ ᱪᱚᱞᱚ, ᱪᱟᱣᱞᱮ ᱜᱮ ᱟᱹᱠᱷᱨᱤᱧ ᱯᱮ᱾ ᱤᱧ ᱫᱩᱧ ᱢᱮᱱᱟ, ᱪᱟᱣᱞᱮ ᱦᱚᱸ ᱢᱤᱫᱴᱤᱡ ᱟᱹᱠᱷᱨᱤᱧᱟᱜ ᱟᱹᱰᱤ ᱡᱟᱹᱨᱩᱨᱤ ᱜᱮᱭᱟ᱾ ᱱᱤᱛᱚᱜ ᱡᱮᱛᱮ ᱦᱚᱲ ᱪᱟᱣᱞᱮ ᱠᱚ ᱦᱟᱛᱟᱣᱟ᱾ ᱵᱟᱡᱟᱨ ᱫᱷᱟᱨᱮ ᱨᱮᱱ ᱡᱟᱦᱟᱸ ᱛᱤᱱᱟᱹᱝ ᱦᱚᱲ ᱜᱮ ᱢᱮᱱᱟᱜ ᱠᱚᱣᱟ, ᱡᱮᱛᱮ ᱦᱚᱲ ᱪᱟᱣᱞᱮ ᱠᱚ ᱦᱟᱛᱟᱣᱟ᱾ ᱠᱚᱢ ᱥᱮ ᱠᱚᱢ ᱪᱟᱣᱞᱮ ᱜᱮ ᱵᱤᱡᱽᱱᱮᱥ ᱯᱮ᱾ 100ᱴᱤ ᱜᱟᱱ ᱚᱲᱟᱜ, ᱱᱚᱣᱟ ᱫᱚ ᱪᱮᱫ ᱠᱚ ᱢᱮᱱᱟ, ᱯᱩᱭᱥᱟᱹ ᱫᱚ ᱵᱟᱝ ᱠᱷᱚᱨᱪᱟᱜᱼᱟ᱾ ᱵᱤᱡᱽᱱᱮᱥ ᱞᱟᱹᱜᱤᱫ ᱟᱹᱰᱤ ᱦᱚᱲ ᱠᱷᱚᱱ ᱠᱚ ᱢᱮᱱᱟ ᱥᱮ ᱠᱤ ᱟᱹᱰᱤ ᱰᱷᱮᱨ ᱯᱩᱭᱥᱟᱹ ᱫᱚᱨᱠᱟᱨᱚᱜᱼᱟ, ᱤᱱᱵᱷᱮᱥᱴᱢᱮᱱᱴ ᱫᱚᱨᱠᱟᱨᱚᱜᱼᱟ᱾ ᱵᱟᱭ ᱫᱚᱨᱠᱟᱨᱚᱜᱼᱟ᱾ ᱵᱤᱡᱽᱱᱮᱥ ᱨᱮᱫᱚ ᱡᱮᱛᱮ ᱠᱷᱚᱱ ᱡᱟᱹᱨᱩᱨᱤ ᱡᱤᱱᱤᱥ ᱠᱟᱱᱟ ᱱᱤᱛᱚᱜᱟᱜ ᱰᱮᱴ ᱨᱮᱫᱚ ᱥᱚᱢᱚᱭ, ᱚᱠᱛᱚ᱾ ᱱᱚᱣᱟ ᱚᱠᱛᱚ ᱡᱩᱫᱤᱢ ᱮᱢ ᱠᱮᱜᱼᱟ, ᱮᱱᱠᱷᱟᱱ ᱫᱚ ᱟᱹᱰᱤ ᱥᱚᱠᱛᱚ ᱯᱩᱭᱥᱟᱹ ᱴᱟᱠᱟᱢ ᱠᱟᱢᱟᱣᱟ᱾ ᱪᱮᱫ ᱞᱮᱠᱟ ᱟᱹᱰᱤ ᱦᱚᱲ ᱫᱚ ᱠᱟᱹᱢᱤ ᱨᱮᱠᱚ ᱡᱷᱟᱹᱞᱤᱭᱮᱱᱟ, ᱮᱱᱠᱷᱟᱱ ᱱᱤᱛᱚᱜ ᱡᱟᱦᱟᱸᱭ ᱠᱚᱲᱟ ᱠᱚ ᱵᱟᱠᱚ ᱠᱟᱹᱢᱤ ᱠᱟᱱᱟ, ᱱᱩᱠᱩ ᱠᱚᱲᱟ ᱠᱚ ᱞᱟᱹᱜᱤᱫ ᱠᱟᱱᱟ, ᱪᱮ ᱠᱩᱲᱤ ᱜᱤᱫᱽᱨᱟᱹ ᱠᱚ ᱞᱟᱹᱜᱤᱫ ᱠᱟᱱᱟ, ᱱᱤᱛᱚᱜ ᱦᱚᱸ ᱪᱟᱣᱞᱮ ᱚᱱᱟ ᱴᱨᱮᱰᱤᱥᱚᱱᱟᱞ ᱫᱚ ᱟᱞᱚᱯᱮ ᱵᱤᱡᱽᱱᱮᱥᱟ᱾ ᱱᱤᱛᱚᱜᱟᱜ ᱫᱚ ᱵᱤᱡᱽᱱᱮᱥ ᱨᱮᱱᱟᱜ ᱠᱟᱹᱡ ᱢᱚᱰᱟᱨᱱᱟᱭᱡᱮᱥᱚᱱ ᱟᱹᱜᱩ ᱦᱩᱭᱩᱜᱼᱟ᱾ ᱢᱚᱰᱟᱨᱱᱟᱭᱡᱮᱥᱚᱱ ᱟᱹᱜᱩ ᱞᱮᱠᱷᱟᱱ ᱜᱮ ᱵᱤᱡᱽᱱᱮᱥ ᱨᱮᱱᱟᱜ ᱟᱹᱰᱤ ᱥᱟᱠᱥᱮᱥᱚᱜᱼᱟ᱾ ᱛᱮᱦᱮᱧ ᱡᱩᱫᱤ 100 ᱦᱚᱲ ᱦᱚᱸ ᱵᱟᱡᱟᱨ ᱵᱷᱤᱛᱤᱨ ᱨᱮᱱᱮᱢ ᱧᱟᱢ ᱠᱮᱫ ᱠᱚᱣᱟ, ᱪᱟᱣᱞᱮ ᱩᱱᱠᱩ 50 ᱠᱤᱞᱳ ᱰᱮᱞᱤ ᱜᱮᱠᱚ ᱠᱤᱨᱤᱧᱮᱜᱼᱟ᱾ ᱩᱱᱠᱩ ᱞᱟᱹᱜᱤᱫ ᱦᱚᱸ ᱡᱩᱫᱤ ᱟᱢ ᱪᱟᱣᱞᱮᱢ ᱥᱟᱯᱞᱟᱭᱟ ᱥᱮ, ᱟᱹᱛᱩ ᱚᱲᱟᱜ ᱠᱷᱚᱱᱮᱢ ᱠᱟᱞᱮᱠᱴ ᱠᱮᱜᱼᱟ, ᱟᱹᱠᱷᱨᱤᱧᱟᱠᱚ, ᱟᱹᱰᱤ ᱦᱚᱲ ᱠᱚ ᱟᱹᱠᱷᱨᱤᱧᱟ, ᱜᱚᱴᱟ ᱩᱲᱤᱥᱥᱟ, ᱵᱤᱦᱟᱨ, ᱵᱟᱝᱜᱟᱞ, ᱟᱥᱟᱢ, ᱩᱲᱤᱥᱥᱟ, ᱜᱚᱴᱟ ᱪᱟᱣᱞᱮ ᱠᱚ ᱟᱹᱠᱷᱨᱤᱧᱟ᱾ ᱪᱟᱣᱞᱮ ᱠᱟᱞᱮᱠᱴ ᱢᱮ ᱟᱨ ᱩᱱᱠᱩ ᱚᱲᱟᱜ ᱱᱟᱯᱟᱭ ᱛᱮ ᱥᱮᱴᱮᱨ ᱟᱠᱚ ᱢᱮ᱾ ᱡᱩᱫᱤ 50 ᱚᱲᱟᱜ ᱦᱚᱸ ᱡᱩᱫᱤᱢ ᱥᱮᱴᱮᱨ ᱟᱠᱚ ᱠᱟᱱᱟ, 50 ᱠᱤᱞᱳ ᱠᱟᱛᱮᱫ ᱟᱵᱚ ᱛᱤᱱᱟᱹᱜ ᱫᱤᱱ ᱵᱚᱱ, 15 ᱫᱤᱱ ᱨᱮ 50 ᱠᱤᱞᱳ ᱟᱨᱟᱢ ᱛᱮ ᱪᱟᱵᱟᱜ ᱠᱟᱱᱟ᱾ ᱮᱱᱠᱷᱟᱱ ᱮᱠ ᱚᱲᱟᱜ ᱨᱮ 1 ᱠᱤᱱᱴᱚᱞ, ᱮᱠ ᱚᱲᱟᱜ ᱨᱮ ᱢᱤᱱᱤᱢᱟᱢ 1 ᱠᱤᱱᱴᱚᱞ ᱠᱚ ᱡᱚᱢᱟ ᱢᱟᱹᱦᱱᱟᱹ ᱨᱮ᱾ ᱭᱟ ᱪᱷᱳᱴᱟ ᱯᱚᱨᱤᱵᱟᱨ ᱠᱟᱱ ᱠᱷᱟᱱ ᱢᱮᱱᱟ 50 ᱦᱚᱲ ᱜᱮ, ᱮᱱᱠᱷᱟᱱ 50 ᱤᱱᱴᱩ 50, ᱟᱢ ᱟᱱᱫᱟᱡᱽ ᱫᱟᱲᱮᱭᱟᱜᱼᱟ᱾ ᱡᱩᱫᱤ ᱚᱸᱰᱮ ᱠᱷᱚᱱ ᱢᱤᱫ ᱵᱚᱨᱟ ᱠᱷᱚᱱ ᱡᱩᱫᱤ 100 ᱴᱟᱠᱟ ᱦᱚᱸ ᱡᱩᱫᱤ ᱯᱨᱚᱯᱷᱤᱴ, ᱟᱨ ᱱᱚᱣᱟ ᱠᱷᱚᱱ ᱡᱟᱹᱥᱛᱤ ᱜᱮ ᱛᱟᱦᱮᱱᱟ, ᱛᱚ ᱢᱤᱫ ᱵᱚᱨᱟ ᱠᱷᱚᱱ ᱟᱢ ᱡᱩᱫᱤ 100 ᱴᱟᱠᱟ ᱦᱚᱸᱢ ᱥᱟᱵᱮᱜᱼᱟ, ᱮᱱᱠᱷᱟᱱ ᱟᱢ 50 ᱵᱚᱨᱟᱢ ᱟᱹᱠᱷᱨᱤᱧᱮᱜᱼᱟ, 50 ᱤᱱᱴᱩ 100, 5000 ᱴᱟᱠᱟ ᱢᱚᱴᱟᱢᱩᱴᱤ ᱛᱟᱢ ᱦᱩᱭᱮᱱᱟ᱾ ᱱᱚᱝᱠᱟ ᱜᱮ ᱟᱨᱦᱚᱸ ᱟᱹᱰᱤ ᱟᱭᱢᱟ, ᱡᱟᱦᱟᱸ ᱞᱮᱠᱟ ᱟᱵᱚ ᱱᱚᱰᱮ ᱫᱚ, ᱪᱮᱫ ᱤᱧ ᱢᱮᱛᱟᱢᱟ, ᱥᱟᱠᱪᱤ ᱢᱮᱱᱟᱜᱼᱟ, ᱵᱤᱥᱱᱩᱯᱩᱨ ᱢᱮᱱᱟᱜᱼᱟ, ᱪᱮ ᱡᱩᱜᱽᱥᱟᱞᱟᱭ ᱢᱮᱱᱟᱜᱼᱟ, ᱪᱮ ᱟᱵᱚ ᱥᱮᱫ ᱩᱱᱟᱹᱜ ᱢᱟᱨᱟᱝ ᱥᱠᱳᱯ ᱢᱮᱱᱟᱜᱼᱟ, ᱡᱟᱦᱟᱸ ᱵᱚᱱ ᱢᱮᱛᱟᱜ ᱠᱟᱱᱟ ᱡᱟᱢᱥᱮᱫᱽᱯᱩᱨ ᱨᱮ ᱢᱟᱱᱰᱤ ᱢᱮᱱᱟᱜᱼᱟ᱾ ᱢᱟᱱᱮ ᱢᱟᱱᱰᱤ ᱫᱚ ᱱᱚᱝᱠᱟᱱ ᱡᱟᱭᱜᱟ ᱠᱟᱱᱟ ᱠᱤ ᱱᱚᱰᱮ ᱠᱷᱚᱱ ᱯᱩᱨᱟᱹ ᱰᱤᱥᱴᱨᱤᱵᱤᱭᱩᱴᱚᱜᱼᱟ ᱥᱟᱢᱟᱱ, ᱩᱲᱤᱥᱥᱟ ᱦᱚᱸ ᱱᱚᱰᱮ ᱠᱷᱚᱱ ᱪᱟᱞᱟᱜ ᱠᱟᱱᱟ ᱡᱟᱢᱥᱮᱫᱽᱯᱩᱨ ᱠᱷᱚᱱ᱾ ᱫᱟᱹᱞ, ᱥᱩᱱᱩᱢ, ᱥᱟᱥᱟᱝ, ᱢᱚᱥᱞᱟ, ᱯᱷᱟᱞ, ᱯᱟᱠᱚᱲ, ᱥᱚᱵᱽᱡᱤ, ᱮᱢᱟᱱ ᱛᱮᱢᱟᱱ ᱥᱟᱱᱟᱢ ᱡᱤᱱᱤᱥ ᱡᱟᱢᱥᱮᱫᱽᱯᱩᱨ ᱠᱷᱚᱱ ᱪᱟᱞᱟᱜ ᱠᱟᱱᱟ᱾ ᱤᱧ ᱢᱮᱱᱟᱹᱧ, ᱵᱟᱦᱨᱮ ᱵᱟᱢ ᱵᱷᱮᱡᱟ ᱫᱟᱲᱮᱭᱟᱜᱼᱟ, ᱨᱟᱭᱨᱚᱝᱯᱩᱨ ᱵᱟᱢ ᱵᱷᱮᱡᱟ ᱫᱟᱲᱮᱭᱟᱜᱼᱟ, ᱨᱟᱡᱽᱱᱚᱜᱚᱨ ᱵᱟᱢ ᱵᱷᱮᱡᱟ ᱫᱟᱲᱮᱭᱟᱜᱼᱟ, ᱦᱚᱞᱫᱤ ᱵᱟᱢ ᱵᱷᱮᱡᱟ, ᱦᱟᱛᱟ ᱵᱟᱢ ᱵᱷᱮᱡᱟ ᱫᱟᱲᱮᱭᱟᱜᱼᱟ, ᱟᱨᱮ ᱠᱚᱢ ᱥᱮ ᱠᱚᱢ ᱟᱢ ᱱᱚᱰᱮ ᱥᱩᱱᱫᱚᱨᱱᱚᱜᱚᱨ ᱨᱮᱢ ᱫᱩᱲᱩᱵ ᱫᱟᱲᱮᱭᱟᱜᱼᱟ᱾ ᱫᱩᱥᱨᱤ ᱠᱟᱛᱷᱟ, ᱯᱷᱚᱞ ᱯᱷᱨᱩᱴ ᱡᱮᱛᱮ ᱦᱚᱲ ᱠᱚᱵᱚᱱ ᱧᱮᱞᱮᱫ ᱜᱮᱭᱟ, ᱛᱤᱱᱟᱹᱜ ᱚᱠᱟ ᱥᱚᱢᱚᱭ ᱛᱟᱦᱮᱸ ᱟᱨ ᱚᱠᱟ ᱞᱮᱠᱟ ᱱᱤᱛᱚᱜ ᱢᱮᱱᱟᱜᱼᱟ᱾ ᱱᱤᱛᱚᱜ ᱡᱩᱫᱤ ᱟᱯᱮ ᱥᱩᱱᱫᱚᱨᱱᱚᱜᱚᱨ ᱠᱷᱚᱱ ᱥᱴᱮᱥᱚᱱ ᱦᱟᱹᱵᱤᱡ ᱯᱮ ᱦᱤᱡᱩᱜᱼᱟ, ᱠᱟᱢ ᱥᱮ ᱠᱟᱢ 150 ᱴᱤ ᱜᱟᱱ ᱯᱷᱚᱞ ᱫᱚᱠᱟᱱ ᱠᱚᱯᱮ ᱧᱟᱢ ᱠᱚᱣᱟ, 150 200 ᱴᱤ ᱯᱷᱚᱞ ᱫᱚᱠᱟᱱ ᱯᱮ ᱧᱟᱢ ᱠᱚᱣᱟ᱾ ᱛᱚ ᱚᱱᱟᱨᱮ ᱢᱤᱫᱴᱤᱡ ᱦᱚᱸ ᱥᱟᱱᱛᱟᱲ ᱵᱟᱹᱱᱩᱜ ᱠᱚᱣᱟ, ᱢᱤᱫᱴᱤᱡ ᱦᱚᱸ ᱞᱟᱲᱠᱟ ᱵᱟᱹᱱᱩᱜ ᱠᱚᱣᱟ, ᱢᱤᱫᱴᱤᱡ ᱦᱚᱸ ᱢᱩᱰᱟᱹ ᱵᱟᱹᱱᱩᱜ ᱠᱚᱣᱟ, ᱢᱤᱫᱴᱤᱡ ᱦᱚᱸ ᱟᱵᱚ ᱟᱹᱫᱤᱵᱟᱹᱥᱤ ᱫᱚ ᱱᱚᱰᱮ ᱨᱮᱱ ᱫᱚ ᱵᱟᱹᱱᱩᱜ ᱠᱚᱣᱟ᱾ ᱚᱠᱟᱨᱮᱱ ᱠᱟᱱᱟ ᱠᱚ, ᱚᱠᱟᱨᱮᱱ ᱠᱟᱱ ᱪᱚ ᱠᱚ, ᱚᱱᱟ ᱦᱚᱸ ᱵᱟᱵᱚᱱ ᱵᱟᱲᱟᱭᱟ᱾ ᱞᱮᱠᱤᱱ ᱩᱱᱠᱩ ᱴᱷᱮᱱ, ᱩᱱᱠᱩ ᱱᱚᱰᱮ ᱠᱚ ᱟᱹᱠᱷᱨᱤᱧᱟ ᱟᱨ ᱩᱱᱠᱩ ᱱᱚᱰᱮ ᱠᱷᱚᱱ ᱠᱚ ᱠᱟᱢᱟᱣᱟ᱾ ᱯᱟᱨ ᱰᱮ ᱨᱮᱱᱟᱜ ᱤᱱᱠᱟᱢ ᱯᱮ ᱵᱟᱲᱟᱭᱟ ᱩᱱᱠᱩᱣᱟᱜ ᱛᱤᱱᱟᱹᱜ? 3 ᱥᱮ 4000 ᱨᱩᱯᱤᱭᱟ ᱯᱟᱨ ᱰᱮ ᱨᱮᱱᱟᱜ ᱤᱱᱠᱟᱢ ᱠᱟᱱᱟ ᱛᱟᱠᱚ᱾ ᱯᱷᱚᱞ ᱚᱠᱚᱭ ᱦᱚᱲ ᱠᱚ ᱦᱟᱛᱟᱣᱟ? ᱡᱟᱦᱟᱸᱭ ᱦᱚᱲ ᱮᱵᱷᱨᱮᱡᱽ 10,000 ᱠᱷᱚᱱ 20,000 ᱮᱵᱷᱨᱮᱡᱽ ᱡᱟᱦᱟᱸᱭ ᱦᱚᱲᱟᱜ, ᱢᱟᱱᱮ 15,000 ᱠᱷᱚᱱ ᱪᱮᱛᱟᱱ ᱡᱟᱦᱟᱸᱭᱟᱜ ᱯᱮᱢᱮᱱᱴ ᱛᱟᱦᱮᱱᱟ, ᱩᱱᱤᱜᱮ ᱯᱷᱚᱞᱮ ᱦᱟᱛᱟᱣᱟ᱾ ᱛᱤᱱᱟᱹᱜ ᱠᱟᱛᱮ ᱯᱷᱚᱞ ᱠᱚ ᱦᱟᱛᱟᱣᱟ? ᱠᱚᱢ ᱥᱮ ᱠᱚᱢ ᱟᱜᱟᱨ ᱮᱠ ᱦᱚᱲ 1 ᱠᱤᱞᱳ ᱦᱚᱸ ᱯᱷᱚᱞᱮ ᱦᱟᱛᱟᱣᱮᱜᱼᱟ, ᱮᱱᱠᱷᱟᱱ ᱞᱤᱪᱤ ᱨᱮᱱᱟᱜ ᱫᱟᱢ ᱱᱤᱛᱚᱜ 100 ᱴᱟᱠᱟ, ᱢᱟᱨᱠᱮᱴ ᱨᱮ 60 ᱨᱩᱯᱤᱭᱟ, ᱟᱨ 40 ᱨᱩᱯᱤᱭᱟ ᱨᱮᱱᱟᱜ ᱩᱱᱤ ᱮᱠ ᱵᱟᱨ ᱨᱮ ᱯᱨᱚᱯᱷᱤᱴ 1 ᱠᱤᱞᱳ ᱨᱮ᱾ ᱡᱩᱫᱤ ᱩᱱᱤ 10 ᱠᱤᱞᱳ ᱦᱚᱸᱭ ᱟᱹᱠᱷᱨᱤᱧᱟ, ᱮᱱᱠᱷᱟᱱ ᱟᱱᱫᱟᱡᱟ ᱞᱟᱜᱟᱣ ᱢᱮ ᱛᱤᱱᱟᱹᱜ ᱦᱩᱭᱩᱜᱼᱟ᱾ ᱟᱹᱰᱤ ᱥᱤᱢᱯᱚᱞ ᱜᱮᱭᱟ᱾ ᱟᱵᱚᱨᱮᱱ ᱠᱚᱲᱟ ᱜᱤᱫᱽᱨᱟᱹ ᱠᱚ ᱵᱤᱡᱽᱱᱮᱥ ᱞᱟᱭᱤᱱ ᱨᱮ ᱟᱬᱜᱚᱱ ᱞᱟᱹᱜᱤᱫ ᱦᱤᱡᱩᱜ ᱯᱮ᱾ ᱴᱷᱮᱞᱟ, ᱟᱵᱚ ᱢᱮᱱᱟ ᱥᱮ ᱱᱚᱣᱟ ᱠᱚ ᱟᱹᱰᱤ ᱦᱩᱰᱤᱧ ᱦᱩᱰᱤᱧ ᱵᱤᱡᱽᱱᱮᱥ ᱠᱟᱱᱟ, ᱥᱩᱨᱩᱣᱟᱛ ᱫᱚ ᱱᱚᱰᱮ ᱠᱷᱚᱱ ᱜᱮ ᱦᱩᱭᱩᱜᱼᱟ᱾ ᱟᱹᱰᱤ ᱢᱟᱨᱟᱝ ᱟᱢᱵᱟᱱᱤ ᱫᱚ ᱵᱟᱢ ᱵᱮᱱᱟᱣ ᱫᱟᱲᱮᱭᱟᱜᱼᱟ, ᱟᱹᱰᱤ ᱢᱟᱨᱟᱝ ᱴᱟᱴᱟ ᱫᱚ ᱵᱟᱢ ᱵᱮᱱᱟᱣ ᱫᱟᱲᱮᱭᱟᱜᱼᱟ, ᱟᱹᱰᱤ ᱢᱟᱨᱟᱝ ᱵᱤᱨᱞᱟ ᱫᱚ ᱩᱱᱟᱹᱜ ᱥᱚᱸᱜᱮ ᱫᱚ ᱵᱟᱢ ᱵᱮᱱᱟᱣ ᱫᱟᱲᱮᱭᱟᱜᱼᱟ᱾ ᱢᱟᱱᱮ ᱢᱟᱱᱥᱤᱠᱛᱟ ᱟᱹᱜᱩᱭ ᱢᱮ, ᱚᱱᱟ ᱢᱟᱱᱥᱤᱠᱛᱟ ᱟᱹᱜᱩᱭ ᱢᱮ ᱵᱤᱡᱽᱱᱮᱥ ᱨᱮᱱᱟᱜ, ᱵᱤᱡᱽᱱᱮᱥ ᱢᱟᱭᱤᱱᱰᱮᱰ ᱵᱮᱱᱟᱜ ᱢᱮ᱾ ᱵᱤᱡᱽᱱᱮᱥ ᱢᱟᱭᱤᱱᱰᱮᱰ ᱮᱢ ᱵᱮᱱᱟᱜᱼᱟ, ᱛᱚᱵᱮ ᱮᱱᱟᱝ ᱜᱮ ᱟᱢ ᱚᱱᱟ ᱦᱚᱨ ᱰᱟᱦᱟᱨᱮᱢ ᱪᱟᱞᱟᱣ ᱫᱟᱲᱮᱭᱟᱜᱼᱟ᱾ ᱵᱤᱡᱽᱱᱮᱥ ᱢᱟᱭᱤᱱᱰᱮᱰ ᱡᱩᱫᱤ ᱵᱟᱢ ᱵᱮᱱᱟᱜᱼᱟ, ᱟᱢ ᱫᱚ ᱛᱟᱭᱱᱚᱢ ᱫᱚ ᱪᱟᱞᱟᱣ ᱜᱮ ᱵᱟᱢ ᱪᱟᱞᱟᱣ ᱫᱟᱲᱮᱭᱟᱜᱼᱟ, ᱨᱩᱠᱟᱹᱜ ᱟᱢ᱾ ᱠᱟᱨᱚᱱ ᱵᱤᱡᱽᱱᱮᱥ ᱢᱟᱭᱤᱱᱰᱮᱰ ᱟᱹᱜᱩᱭ ᱢᱮ, ᱢᱟᱲᱟᱝ ᱠᱟᱹᱡ ᱯᱩᱭᱥᱟᱹ ᱠᱟᱢᱟᱣ ᱪᱮᱫᱚᱜ ᱢᱮ᱾ ᱟᱢ ᱢᱟᱱᱮ ᱟᱹᱰᱤ ᱰᱷᱮᱨ ᱯᱩᱭᱥᱟᱹ ᱠᱟᱢᱟᱣ, ᱵᱟᱝ, ᱟᱹᱰᱤ ᱰᱷᱮᱨ ᱫᱚ ᱵᱟᱝ, ᱠᱟᱹᱡ ᱯᱩᱭᱥᱟᱹ ᱠᱟᱢᱟᱣ ᱪᱮᱫᱚᱜ ᱢᱮ᱾ ᱡᱩᱫᱤ ᱛᱮᱦᱮᱧ 100 ᱚᱲᱟᱜ ᱠᱷᱚᱱ ᱟᱢ 100 ᱴᱟᱠᱟ ᱠᱟᱛᱮᱢ ᱠᱟᱢᱟᱣᱟ, ᱮᱱᱠᱷᱟᱱ 10,000 ᱦᱩᱭᱩᱜ ᱠᱟᱱᱟ᱾ ᱱᱩᱠᱩ ᱢᱟ ᱯᱷᱤᱠᱥ ᱠᱮᱫ ᱠᱚᱣᱟᱢ ᱥᱮ, ᱱᱩᱠᱩ ᱢᱟᱠᱚ ᱯᱷᱤᱠᱥ ᱮᱱᱟ᱾ ᱚᱱᱠᱟᱜᱮ ᱟᱨᱦᱚᱸ 100 ᱚᱲᱟᱜ ᱵᱟᱲᱦᱟᱣ ᱢᱮ, ᱟᱨᱦᱚᱸ 100 ᱚᱲᱟᱜ ᱵᱟᱲᱦᱟᱣ ᱢᱮ᱾ ᱡᱟᱹᱨᱩᱨᱟᱛ ᱯᱟᱲᱟᱜ ᱠᱷᱟᱱ ᱚᱱᱟ ᱞᱟᱹᱜᱤᱫ ᱠᱚᱲᱟ ᱫᱚᱦᱚ ᱠᱚᱢᱮ᱾ ᱠᱚᱲᱟ ᱥᱟᱥᱛᱟ ᱜᱮᱭᱟ ᱠᱚ ᱟᱵᱚᱨᱮᱱ, 5,000, 6,000 ᱛᱮᱠᱚ ᱠᱷᱟᱴᱟᱜᱼᱟ, ᱩᱱᱟᱹᱜ ᱠᱚ ᱥᱟᱥᱛᱟ ᱟᱵᱚᱨᱮᱱ ᱠᱚᱲᱟ᱾ ᱱᱚᱣᱟ ᱠᱚᱲᱟ ᱠᱷᱟᱴᱟᱣ ᱠᱚᱢᱮ᱾ ᱢᱮᱱᱮᱡᱽᱢᱮᱱᱴ ᱱᱚᱰᱮ ᱜᱮ ᱛᱟᱢ ᱥᱠᱤᱞ ᱪᱟᱞᱟᱜᱼᱟ, ᱢᱟᱹᱞᱤᱠᱮᱢ ᱵᱮᱱᱟᱜᱼᱟ᱾ ᱛᱮᱦᱮᱧ ᱴᱷᱤᱠᱟᱹᱫᱟᱨ ᱨᱮ ᱥᱮᱛᱟᱜ ᱠᱷᱚᱱ ᱟᱹᱭᱩᱵ ᱮᱢ ᱠᱷᱟᱴᱟᱜ ᱠᱟᱱᱟ, ᱛᱤᱱᱟᱹᱜ ᱴᱟᱠᱟᱢ ᱠᱟᱢᱟᱣᱮᱫᱼᱟ? 200 ᱴᱟᱠᱟ, 300 ᱴᱟᱠᱟ, 400 ᱴᱟᱠᱟ, 500 ᱴᱟᱠᱟ᱾ ᱞᱮᱠᱤᱱ ᱟᱢᱟᱜ ᱟᱫᱷᱤᱱ ᱨᱮ ᱵᱟᱹᱱᱩᱜ ᱢᱮᱭᱟ, ᱦᱚᱲᱟᱜ ᱟᱫᱷᱤᱱ ᱨᱮ ᱢᱮᱱᱟᱢᱟ᱾ ᱛᱮᱦᱮᱧ ᱜᱟᱯᱟ ᱡᱩᱫᱤ ᱠᱟᱹᱢᱤ ᱵᱟᱢ ᱧᱟᱢᱟ, ᱪᱟᱵᱟᱭᱮᱱᱟ, ᱫᱩᱲᱩᱵ ᱠᱚᱜ ᱟᱢ ᱚᱲᱟᱜ ᱨᱮ᱾ ᱞᱮᱠᱤᱱ ᱡᱩᱫᱤ ᱵᱮᱵᱽᱥᱟᱭᱮᱢ ᱮᱦᱚᱵᱟ, ᱡᱮᱛᱮ ᱜᱮᱵᱚᱱ ᱧᱮᱞ ᱠᱚᱢᱟ, ᱥᱩᱱᱫᱚᱨᱱᱚᱜᱚᱨ ᱴᱷᱮᱱ ᱠᱷᱚᱱ ᱯᱩᱨᱥᱩᱰᱤ, ᱠᱚᱨᱚᱱᱰᱤ, ᱡᱟᱴᱟ ᱡᱷᱩᱯᱲᱤ, ᱨᱟᱱᱤᱰᱤ, ᱢᱟᱛᱞᱟᱰᱤ, ᱵᱟᱜᱽᱵᱮᱲᱟ, ᱵᱮᱲᱟᱰᱷᱤᱯᱟᱹ, ᱢᱩᱡ ᱜᱷᱩᱴᱩ, ᱥᱤᱫᱽᱜᱚᱲᱟ, ᱵᱤᱨᱥᱟᱱᱚᱜᱚᱨ, ᱥᱟᱱᱟᱢ ᱡᱟᱭᱜᱟ ᱨᱮ ᱢᱤᱫᱴᱤᱡ ᱦᱚᱸ ᱟᱹᱫᱤᱵᱟᱹᱥᱤ ᱦᱚᱲ ᱵᱟᱹᱱᱩᱜ ᱠᱚᱣᱟ, ᱢᱤᱫᱴᱤᱡ ᱦᱚᱸ ᱯᱷᱚᱞ ᱟᱹᱠᱷᱨᱤᱧ ᱦᱚᱲ ᱦᱚᱸ ᱵᱟᱹᱱᱩᱜ ᱠᱚᱣᱟ, ᱴᱮᱢᱯᱩ ᱞᱟᱜᱟ ᱦᱚᱲ ᱵᱟᱹᱱᱩᱜ ᱠᱚᱣᱟ, ᱪᱮᱫ ᱡᱤᱱᱤᱥ ᱨᱮᱦᱚᱸ ᱵᱟᱹᱱᱩᱜ ᱵᱚᱱᱟ᱾ ᱟᱵᱚ ᱥᱤᱨᱤᱯ ᱴᱟᱴᱟ ᱴᱤᱥᱠᱳ ᱨᱮ ᱴᱷᱤᱠᱟᱹᱫᱟᱨ ᱠᱟᱹᱢᱤ, ᱱᱚᱛᱮ ᱚᱫᱷᱳᱜᱤᱠ ᱪᱷᱮᱛᱨᱚ ᱟᱫᱤᱛᱯᱩᱨ ᱨᱮ ᱴᱷᱤᱠᱟᱹᱫᱟᱨ ᱠᱟᱹᱢᱤ, ᱢᱮᱱᱴᱟᱞᱤ ᱡᱤᱨᱳ ᱜᱮᱭᱟ᱾ ᱟᱹᱫᱤᱵᱟᱹᱥᱤ ᱠᱚ ᱫᱚᱢᱮ ᱠᱚ ᱠᱤᱥᱟᱹᱬᱟ, ᱫᱚᱢᱮ ᱚᱛ ᱦᱟᱥᱟ ᱢᱮᱱᱟᱜᱼᱟ, ᱫᱚᱢᱮ ᱡᱟᱭᱜᱟ ᱡᱚᱢᱤᱱ ᱢᱮᱱᱟᱜᱼᱟ, ᱡᱮᱛᱮᱱᱟᱜ ᱢᱮᱱᱟᱜᱼᱟ, ᱞᱮᱠᱤᱱ ᱱᱚᱣᱟ ᱫᱷᱤ ᱵᱟᱹᱱᱩᱜ ᱟᱹᱱᱤᱡ᱾ ᱱᱚᱣᱟ ᱫᱷᱤ ᱪᱮᱫ ᱞᱮᱠᱟ ᱛᱮᱵᱚᱱ ᱟᱹᱜᱩᱭᱟ? ᱫᱷᱤ ᱨᱮᱱᱟᱝ ᱫᱟᱲᱮ, ᱟᱵᱚ ᱫᱚ ᱥᱤᱨᱯ ᱦᱚᱲᱢᱚ ᱨᱮᱱᱟᱝ ᱫᱟᱲᱮ ᱵᱚᱱ ᱤᱭᱩᱡᱽ ᱮᱫᱼᱟ ᱱᱤᱛᱚᱜ ᱦᱟᱹᱵᱤᱡ᱾ ᱵᱟᱨᱭᱟ ᱫᱟᱲᱮ ᱛᱮᱜᱮ ᱡᱤᱛᱠᱟᱹᱨ ᱫᱚ ᱦᱩᱭᱩᱜᱼᱟ, ᱫᱷᱤ ᱫᱟᱲᱮ ᱟᱨ ᱦᱚᱲᱢᱚ ᱫᱟᱲᱮ᱾ ᱟᱵᱚ ᱪᱤᱠᱟᱹᱭᱮᱱᱟ, ᱫᱷᱤ ᱫᱟᱲᱮ ᱵᱟᱝ ᱤᱭᱩᱡᱽ ᱠᱟᱛᱮ ᱟᱵᱚ ᱦᱚᱲᱢᱚ ᱫᱟᱲᱮ ᱵᱚᱱ ᱤᱭᱩᱡᱽ ᱮᱫᱼᱟ᱾ ᱟᱵᱚ ᱱᱚᱣᱟ ᱵᱟᱵᱚᱱ ᱪᱮᱥᱴᱟᱭᱟ ᱠᱤ ᱟᱵᱚ ᱴᱷᱮᱱ ᱦᱚᱲ ᱦᱮᱡ ᱠᱟᱛᱮ ᱟᱵᱚ ᱚᱯᱚᱨᱪᱩᱱᱤᱴᱤ ᱵᱚᱱ ᱮᱢᱟ ᱠᱚ ᱠᱟᱱᱟ᱾ ᱯᱩᱨᱥᱩᱰᱤ ᱚᱠᱟ ᱞᱮᱠᱟ ᱛᱟᱦᱮᱸᱜᱼᱟ? ᱦᱩᱰᱤᱧ ᱦᱩᱰᱤᱧ ᱪᱷᱮᱛᱨᱚ ᱛᱟᱦᱮᱸ, ᱢᱟᱱᱮ ᱟᱵᱚᱨᱮᱱ ᱦᱚᱲ ᱜᱮ ᱠᱚ ᱦᱟᱺᱰᱤ ᱠᱚ, ᱡᱤᱞ ᱠᱚ, ᱮᱢᱟᱱ ᱛᱮᱢᱟᱱ ᱠᱚ ᱟᱹᱠᱷᱨᱤᱧ ᱛᱟᱦᱮᱸᱫ᱾ ᱡᱩᱫᱤ 10-20 ᱥᱟᱞ ᱯᱤᱪᱷᱞᱮᱢ ᱪᱟᱞᱟᱜᱼᱟ ᱥᱮ, ᱡᱮᱛᱮᱱᱟᱜ ᱢᱟᱨᱠᱮᱴ ᱮᱢ ᱴᱷᱤᱠᱟᱹ ᱫᱟᱲᱮᱭᱟᱜᱼᱟ᱾ ᱦᱩᱞᱫᱤ ᱯᱩᱠᱩᱨ ᱚᱠᱚᱭᱟᱜ ᱢᱟᱨᱠᱮᱴ ᱛᱟᱦᱮᱸᱜᱼᱟ? ᱟᱵᱚᱣᱟᱜ ᱛᱟᱦᱮᱸᱜᱼᱟ᱾ ᱟᱵᱚᱨᱮᱱ ᱦᱚᱲ ᱠᱚ ᱠᱤᱨᱤᱧ ᱟᱹᱠᱷᱨᱤᱧ, ᱦᱟᱥᱟ, ᱯᱟᱛᱲᱟ, ᱯᱷᱩᱲᱩᱜ, ᱪᱟᱣᱞᱮ, ᱮᱢᱟᱱ ᱛᱮᱢᱟᱱ ᱦᱟᱴ ᱛᱟᱦᱮᱸᱜᱼᱟ᱾ ᱛᱮᱦᱮᱧᱟᱜ ᱰᱮᱴ ᱨᱮ ᱚᱠᱚᱭᱟᱜ ᱢᱟᱨᱠᱮᱴ ᱠᱟᱱᱟ? ᱚᱸᱰᱮ ᱞᱩᱜᱽᱲᱤ ᱞᱟᱯᱚᱣᱟᱜ ᱫᱚᱠᱟᱱ ᱚᱠᱚᱭᱟᱜ ᱠᱟᱱᱟ? ᱪᱟᱣᱞᱮᱭᱟᱜ, ᱠᱤᱪᱷᱩ ᱜᱟᱱ ᱟᱵᱚᱨᱮᱱ ᱦᱚᱲ ᱪᱟᱣᱞᱮ ᱠᱚ ᱟᱹᱠᱷᱨᱤᱧᱮᱜᱼᱟ, ᱯᱷᱩᱲᱩᱜ ᱯᱟᱛᱲᱟ ᱠᱚ ᱟᱹᱠᱷᱨᱤᱧᱮᱜᱼᱟ, ᱞᱮᱠᱤᱱ ᱵᱟᱹᱠᱤ ᱡᱤᱱᱤᱥ ᱡᱮᱛᱮ ᱮᱴᱟᱜ ᱦᱚᱲᱟᱜ ᱠᱟᱱᱟ᱾ ᱯᱩᱨᱥᱩᱰ ᱨᱮ ᱟᱵᱚ ᱵᱚᱱ ᱵᱟᱥᱟᱣ ᱟᱠᱟᱫ ᱠᱚᱣᱟ, ᱪᱮᱫᱟᱜ ᱠᱤ ᱟᱵᱚ ᱩᱱᱠᱩ ᱚᱯᱚᱨᱪᱩᱱᱤᱴᱤ ᱵᱚᱱ ᱮᱢᱟ ᱠᱚ ᱠᱟᱱᱟ, ᱟᱵᱚᱣᱟᱜ ᱟᱵᱚᱥᱭᱚᱠᱛᱟ ᱠᱚ ᱯᱩᱨᱟᱹᱣᱮᱜᱼᱟ᱾ ᱟᱨ ᱛᱮᱦᱮᱧ ᱟᱵᱚ ᱵᱚᱱ ᱢᱮᱱᱮᱜᱼᱟ, ᱟᱹᱫᱤᱵᱟᱹᱥᱤ ᱠᱚ ᱢᱟᱨ ᱨᱟᱦᱟ ᱦᱮ, ᱦᱟᱱᱠᱟ ᱱᱷᱟᱝᱠᱟ, ᱪᱷᱟᱹᱛᱤᱠ ᱠᱚ ᱫᱟᱞᱮᱫ ᱵᱚᱱᱟ ᱠᱚ, ᱛᱚᱞᱮᱫ ᱵᱚᱱᱟ ᱠᱚ, ᱱᱮᱭᱟᱜ ᱠᱟᱱᱟ ᱵᱚᱱ ᱩᱱᱠᱩ ᱥᱟᱶ᱾ ᱠᱟᱨᱚᱱ ᱪᱮᱫ? ᱩᱱᱠᱩ ᱵᱟᱥᱟᱣ ᱠᱮᱫ ᱠᱚᱣᱟ ᱪᱮᱫ? ᱟᱵᱚ ᱛᱮᱦᱮᱧ ᱥᱮᱞᱯᱷ ᱠᱚᱱᱯᱷᱤᱰᱮᱱᱥ ᱵᱟᱹᱱᱩᱜ ᱟᱹᱱᱤᱡ, ᱭᱟ ᱢᱳᱴᱤᱵᱷᱮᱴ ᱵᱟᱵᱚᱱ ᱢᱳᱴᱤᱵᱷᱮᱴᱚᱜ ᱠᱟᱱᱟ ᱚᱱᱟ ᱞᱟᱭᱤᱱ ᱨᱮ ᱪᱟᱞᱟᱜ ᱞᱟᱹᱜᱤᱫ᱾ ᱵᱤᱡᱽᱱᱮᱥ ᱞᱟᱭᱤᱱ ᱨᱮ ᱵᱚᱞᱚ ᱜᱮ ᱵᱟᱭ ᱥᱟᱱᱟᱭᱮᱫ ᱵᱚᱱᱟ, ᱠᱷᱟᱴᱟᱜ ᱥᱟᱱᱟᱭᱮᱫ ᱵᱚᱱᱟ, ᱯᱩᱨᱟᱹ ᱦᱚᱲᱢᱚ ᱠᱷᱟᱴᱟᱜ ᱥᱟᱱᱟᱭᱮᱫ ᱵᱚᱱᱟ᱾ ᱟᱨ ᱟᱵᱚ ᱩᱱᱠᱩ ᱵᱚᱱ ᱠᱟᱢᱟᱣ ᱟᱹᱜᱩᱭᱮᱫᱼᱟ ᱟᱨ ᱩᱱᱠᱩ ᱴᱷᱮᱱ ᱟᱵᱚ ᱨᱟᱱ ᱵᱚᱱ ᱦᱟᱛᱟᱣᱮᱫᱼᱟ, ᱢᱩᱨᱜᱟᱹᱱ ᱵᱚᱱ ᱦᱟᱛᱟᱣᱮᱫᱼᱟ, ᱥᱩᱱᱩᱢ ᱵᱚᱱ ᱦᱟᱛᱟᱣᱮᱫᱼᱟ, ᱥᱟᱥᱟᱝ ᱢᱚᱥᱞᱟ ᱵᱚᱱ ᱦᱟᱛᱟᱣᱮᱫᱼᱟ᱾ ᱛᱮᱦᱮᱧ ᱯᱩᱨᱥᱩᱰ ᱨᱮᱱ ᱦᱚᱲ ᱵᱚᱱ ᱠᱤᱥᱟᱹᱬ ᱟᱠᱟᱫ ᱠᱚᱣᱟ, ᱵᱟᱝᱜᱟᱞᱤ ᱠᱚ, ᱢᱟᱦᱟᱛᱚ ᱠᱚ, ᱮᱢᱟᱱ ᱛᱮ ᱡᱟᱦᱟᱸᱭ ᱜᱮ ᱱᱟᱜ ᱢᱮᱱᱟᱜ ᱠᱚᱣᱟ, ᱥᱩᱱᱫᱚᱨ ᱱᱚᱜᱚᱨ ᱨᱮᱱ ᱵᱤᱦᱟᱨᱤ ᱵᱚᱱ ᱠᱤᱥᱟᱹᱬ ᱟᱠᱟᱫ ᱠᱚᱣᱟ᱾ ᱟᱹᱰᱤ ᱟᱹᱰᱤ ᱱᱟᱯᱟᱭ ᱜᱮᱭᱟ᱾ ᱞᱮᱠᱤᱱ ᱱᱚᱣᱟ ᱠᱷᱚᱱ ᱟᱨᱦᱚᱸ ᱵᱤᱥᱛᱟᱨ ᱛᱮ ᱡᱩᱫᱤ ᱟᱯᱮ ᱵᱟᱲᱟᱭ ᱥᱟᱱᱟ ᱯᱮᱭᱟ ᱭᱟ ᱟᱯᱮ ᱟᱹᱛᱩ ᱨᱮ ᱵᱤᱡᱽᱱᱮᱥ ᱨᱮᱱᱟᱝ ᱯᱨᱚᱥᱮᱥ ᱞᱟᱹᱜᱩ ᱥᱟᱱᱟ ᱯᱮᱭᱟ, ᱮᱱᱠᱷᱟᱱ ᱟᱯᱮ ᱡᱳᱜᱟᱡᱳᱜᱽ ᱫᱟᱲᱮᱭᱟᱜᱼᱟ ᱵᱚ ᱟᱵᱚ ᱥᱟᱶ᱾ ᱡᱳᱜᱟᱡᱳᱜᱽ ᱫᱟᱲᱮᱭᱟᱜᱼᱟ ᱵᱚᱱ, ᱜᱟᱞᱢᱟᱨᱟᱣ ᱫᱟᱲᱮᱭᱟᱜᱼᱟ ᱵᱚᱱ, ᱱᱚᱣᱟ ᱨᱮᱵᱚᱱ ᱞᱟᱹᱭ ᱟᱵᱚᱱᱟ, ᱛᱟᱠᱤ ᱟᱵᱚᱨᱤᱱ ᱦᱚᱲ ᱚᱠᱟ ᱞᱮᱠᱟᱛᱮ ᱵᱤᱡᱽᱱᱮᱥ ᱞᱟᱭᱤᱱ ᱨᱮᱠᱚ ᱦᱤᱡᱩᱜᱼᱟ᱾ ᱥᱚᱨᱠᱟᱨᱟᱜ ᱟᱹᱰᱤ ᱰᱷᱮᱨ ᱯᱷᱟᱱᱰᱟ ᱢᱮᱱᱟᱜᱼᱟ, ᱞᱮᱠᱤᱱ ᱥᱚᱨᱠᱟᱨ ᱴᱷᱮᱱ ᱠᱷᱚᱱ ᱥᱟᱦᱟ ᱠᱟᱛᱮ ᱠᱤᱪᱷᱩ ᱟᱯᱱᱟᱨᱟᱜ ᱯᱷᱟᱱᱰᱟ, ᱪᱮᱫᱟᱜ ᱠᱤ ᱥᱚᱨᱠᱟᱨ ᱵᱷᱚᱨᱥᱟᱢ ᱛᱟᱦᱮᱱ ᱠᱷᱟᱱ ᱟᱹᱰᱤ ᱰᱷᱮᱨ ᱡᱤᱱᱤᱥ ᱟᱢ ᱩᱱᱤ ᱠᱚᱭ ᱢᱮᱭᱟ, ᱚᱱᱟ ᱮᱢ ᱦᱩᱭᱩᱜᱼᱟ᱾ ᱛᱚ ᱞᱮᱠᱤᱱ ᱱᱚᱰᱮ ᱫᱚ ᱵᱟᱝᱟ, ᱢᱤᱫᱴᱤᱡ ᱴᱷᱮᱞᱟᱢ ᱫᱚᱨᱠᱟᱨ, ᱛᱤᱱᱟᱹᱜ ᱤᱱᱵᱷᱮᱥᱴᱢᱮᱱᱴ ᱢᱮᱱᱟᱜᱼᱟ? ᱢᱤᱫᱴᱤᱡ ᱴᱷᱮᱞᱟ ᱵᱮᱱᱟᱣ ᱨᱮ ᱛᱤᱱᱟᱹᱜ ᱤᱱᱵᱷᱮᱥᱴᱢᱮᱱᱴ ᱢᱮᱱᱟᱜᱼᱟ? 5 ᱠᱷᱚᱱ 7 ᱦᱟᱡᱟᱨ ᱴᱟᱠᱟ᱾ ᱯᱟᱞᱮ ᱩᱱᱟᱹᱜ ᱦᱚᱸ ᱵᱟᱭ ᱞᱟᱜᱟᱜ ᱠᱟᱱᱟ ᱴᱷᱮᱞᱟ ᱵᱮᱱᱟᱣ ᱨᱮ, ᱭᱟ ᱯᱟᱨ ᱰᱮ ᱨᱮᱱᱟᱝ 50 ᱴᱟᱠᱟ ᱠᱟᱛᱮ ᱴᱷᱮᱞᱟ ᱦᱚᱸᱠᱚ ᱟᱹᱠᱷᱨᱤᱧᱟ᱾ ᱡᱟᱦᱟᱸᱭ ᱵᱟᱢ ᱫᱟᱲᱮᱭᱟᱜ ᱠᱟᱱ ᱠᱷᱟᱱ ᱫᱚ ᱚᱱᱟ ᱴᱷᱮᱞᱟ ᱟᱹᱠᱷᱨᱤᱧ ᱮᱢ ᱫᱟᱲᱮᱭᱟᱜᱼᱟ᱾ ᱡᱩᱫᱤ ᱟᱵᱚ ᱱᱚᱣᱟ ᱠᱚᱵᱚᱱ ᱠᱟᱹᱢᱤᱭᱟ ᱥᱮ, ᱛᱮᱦᱮᱧ ᱚᱱᱟ ᱵᱟᱞ ᱴᱷᱟᱠᱨᱮ ᱞᱮᱠᱟ ᱠᱟᱹᱢᱤ ᱦᱩᱭᱩᱜᱼᱟ᱾ ᱩᱱᱤ ᱚᱸᱰᱮ ᱯᱟᱣ ᱵᱷᱟᱡᱤ ᱪᱮ ᱡᱟᱦᱟᱱᱟᱜ ᱜᱮ ᱱᱟᱦᱟᱜ ᱢᱟᱲᱟᱝ ᱚᱸᱰᱮ ᱨᱮᱸᱜᱮᱡ ᱡᱚᱵ ᱤᱰᱞᱤ, ᱥᱟᱣᱩᱛᱷ ᱨᱮᱱ ᱦᱚᱲ ᱦᱮᱡ ᱠᱟᱛᱮ ᱱᱚᱰᱮ ᱤᱰᱞᱤ ᱠᱚ ᱟᱹᱠᱷᱨᱤᱧ ᱫᱟᱲᱮᱭᱟᱜᱼᱟ, ᱠᱷᱟᱱ ᱟᱵᱚ ᱯᱟᱛᱲᱟ ᱯᱤᱴᱷᱟᱹ ᱪᱮᱫᱟᱜ ᱵᱟᱵᱚᱱ ᱟᱹᱠᱷᱨᱤᱧ ᱫᱟᱲᱮᱭᱟᱜ ᱠᱟᱱᱟ? ᱪᱮ ᱟᱵᱚ ᱜᱩᱲ ᱯᱤᱴᱷᱟᱹ ᱪᱮᱫᱟᱜ ᱵᱟᱵᱚᱱ ᱟᱹᱠᱷᱨᱤᱧ ᱫᱟᱲᱮᱭᱟᱜ ᱠᱟᱱᱟ? ᱪᱮ ᱟᱨᱦᱚᱸ ᱚᱱᱠᱟᱱ ᱡᱤᱱᱤᱥ ᱡᱟᱦᱟᱸ ᱟᱵᱚ ᱵᱨᱟᱱᱰᱤᱝ, ᱚᱱᱟ ᱪᱮᱫᱟᱜ ᱵᱟᱵᱚᱱ ᱵᱨᱟᱱᱰᱤᱝ ᱮᱜᱼᱟ? ᱟᱹᱰᱤ ᱞᱟᱹᱠᱛᱤᱭᱟᱱ ᱠᱟᱱᱟ ᱠᱤ ᱟᱢᱟᱜ ᱯᱨᱚᱰᱟᱠᱴ ᱛᱤᱱᱟᱹᱜ ᱢᱮᱱᱟᱜᱼᱟ᱾ ᱛᱮᱦᱮᱧ ᱟᱵᱚ ᱴᱷᱮᱱ ᱯᱨᱚᱰᱟᱠᱴ ᱵᱟᱹᱱᱩᱜᱼᱟ᱾ ᱟᱹᱫᱤᱵᱟᱹᱥᱤ ᱥᱚᱢᱟᱡᱽ ᱨᱮ ᱩᱱᱟᱹᱜ ᱰᱷᱮᱨ ᱡᱤᱱᱤᱥ ᱛᱟᱦᱮᱸ ᱛᱩᱞᱩᱡ ᱯᱨᱚᱰᱟᱠᱴ ᱵᱟᱹᱱᱩᱜ ᱟᱹᱱᱤᱡ᱾ ᱢᱤᱫᱴᱤᱡ ᱯᱨᱚᱰᱟᱠᱴ ᱵᱟᱵᱚᱱ ᱵᱮᱱᱟᱣ ᱫᱟᱲᱮᱭᱟᱜ ᱠᱟᱱᱟ, ᱦᱚᱲᱟᱜ ᱯᱨᱚᱰᱟᱠᱴ ᱵᱚᱱ ᱟᱹᱠᱷᱨᱤᱧᱮᱜᱼᱟ᱾ ᱱᱮᱴᱣᱟᱨᱠ ᱢᱟᱨᱠᱮᱴᱤᱝ ᱟᱹᱰᱤ ᱱᱟᱯᱟᱭ ᱡᱤᱱᱤᱥ ᱠᱟᱱᱟ, ᱪᱮᱫᱟᱜ ᱠᱤ ᱜᱞᱳᱵᱟᱞ ᱡᱩᱜᱽ ᱨᱮ ᱱᱮᱴᱣᱟᱨᱠ ᱢᱟᱨᱠᱮᱴᱤᱝ ᱦᱩᱭᱩᱜ ᱫᱚ᱾ ᱞᱮᱠᱤᱱ ᱟᱢᱟᱜ ᱯᱨᱚᱰᱟᱠᱴ ᱫᱚ ᱚᱠᱟᱨᱮ? ᱟᱢ ᱢᱟ ᱮᱴᱟᱜ ᱦᱚᱲᱟᱜ ᱯᱨᱚᱰᱟᱠᱴ ᱮᱢ ᱟᱹᱠᱷᱨᱤᱧᱮᱜᱼᱟ, ᱮᱴᱟᱜ ᱦᱚᱲᱟᱜ ᱠᱣᱟᱞᱤᱴᱤᱡᱽ ᱟᱢ ᱟᱵᱚᱨᱮᱱ ᱦᱚᱲᱮᱢ ᱮᱢᱟ ᱠᱚ ᱠᱟᱱᱟ᱾ ᱟᱢ ᱪᱮᱫᱟᱜ ᱚᱱᱠᱟ ᱢᱮᱱᱴᱟᱞᱤᱴᱤ ᱵᱟᱢ ᱟᱹᱜᱩᱭᱟ ᱠᱤ ᱴᱷᱤᱠ ᱜᱮᱭᱟ, ᱤᱧ ᱚᱸᱰᱮᱧ ᱪᱮᱫ ᱮᱱᱟ, ᱱᱚᱣᱟ ᱫᱚ ᱪᱮᱱ ᱥᱤᱥᱴᱮᱢ ᱠᱟᱱᱟ, ᱚᱱᱟ ᱫᱚ ᱢᱟᱨᱠᱮᱴᱤᱝ ᱥᱤᱥᱴᱮᱢ ᱠᱟᱱᱟ, ᱪᱮᱫ ᱮᱱᱟᱹᱧ, ᱯᱷᱤᱨ ᱚᱱᱟ ᱤᱧ ᱤᱢᱯᱞᱤᱢᱮᱱᱴᱟ ᱟᱨ ᱤᱧ ᱯᱷᱤᱨ ᱚᱱᱟᱧ ᱰᱤᱥᱴᱨᱤᱵᱤᱭᱩᱴᱟ᱾ ᱱᱚᱝᱠᱟ ᱦᱩᱭ ᱫᱟᱲᱮᱭᱟᱜᱼᱟ᱾ ᱠᱷᱟᱱ ᱟᱵᱚᱨᱮᱱ ᱦᱚᱲ ᱡᱤᱨᱳ ᱢᱮᱱᱴᱟᱞᱤᱴᱤ ᱜᱮᱭᱟ ᱠᱚ, ᱱᱚᱣᱟ ᱵᱟᱹᱱᱩᱜ ᱟᱹᱱᱤᱡ, ᱢᱟᱱᱥᱤᱠᱛᱟ ᱱᱤᱛᱚᱜ ᱦᱟᱹᱵᱤᱡ ᱵᱟᱭ ᱰᱮᱵᱷᱞᱚᱯ ᱟᱠᱟᱱᱟ᱾ ᱡᱩᱫᱤ ᱱᱚᱣᱟ ᱵᱷᱤᱰᱤᱭᱳ ᱧᱮᱞᱛᱮ ᱠᱟᱹᱡ ᱨᱮᱦᱚᱸ ᱮᱜᱨᱮᱥᱤᱵᱷ ᱯᱮ ᱵᱩᱡᱷᱟᱹᱣᱮᱜᱼᱟ, ᱜᱟᱯᱟ ᱠᱷᱚᱱ ᱟᱞᱩ ᱪᱚᱯ ᱟᱹᱠᱷᱨᱤᱧ ᱨᱮᱦᱚᱸ ᱫᱩᱲᱩᱵ ᱯᱮ ᱨᱳᱰ ᱫᱷᱟᱨᱮ ᱨᱮ, ᱥᱤᱸᱜᱟᱹᱲᱟ ᱟᱹᱠᱷᱨᱤᱧ ᱟᱯᱮ ᱨᱳᱰ ᱫᱷᱟᱨᱮ ᱨᱮ ᱫᱩᱲᱩᱵ ᱯᱮ᱾ ᱯᱩᱨᱥᱩᱰᱤ ᱠᱚᱨᱮ ᱧᱮᱞ ᱠᱚᱯᱮ, ᱩᱱᱠᱩ ᱵᱟᱝᱜᱟᱞᱤ ᱠᱚ ᱪᱮᱫ ᱦᱚᱸ ᱛᱟᱠᱚ ᱵᱟᱹᱱᱩᱜ ᱟᱹᱱᱤᱡ, ᱪᱟᱥ ᱵᱟᱥ ᱮᱢᱟᱱ ᱛᱮᱢᱟᱱ ᱪᱮᱫ ᱦᱚᱸ᱾ ᱚᱠᱚᱭ ᱟᱵᱚ ᱡᱟᱦᱟᱸ ᱛᱤᱱᱟᱹᱜ ᱜᱮ ᱱᱚᱰᱮ ᱪᱷᱟᱹᱛᱤᱠ ᱠᱚ ᱦᱮᱡ ᱟᱠᱟᱱᱟ, ᱚᱠᱚᱭ ᱛᱚᱣᱟ ᱟᱹᱠᱷᱨᱤᱧ ᱛᱮ ᱵᱤᱞᱰᱤᱝ ᱮ ᱴᱷᱚᱠᱟᱜᱼᱟ, ᱚᱠᱚᱭ ᱯᱮᱯᱟᱨ ᱟᱹᱠᱷᱨᱤᱧ ᱛᱮ ᱵᱤᱞᱰᱤᱝ ᱮ ᱴᱷᱚᱠᱟᱜᱼᱟ, ᱚᱠᱚᱭ ᱟᱹᱞᱩ ᱟᱹᱠᱷᱨᱤᱧ ᱛᱮ ᱵᱤᱞᱰᱤᱝ, ᱚᱠᱚᱭ ᱯᱮᱸᱭᱟᱡᱽ ᱟᱹᱠᱷᱨᱤᱧ ᱛᱮ, ᱚᱠᱚᱭ ᱥᱚᱵᱽᱡᱤ ᱟᱹᱠᱷᱨᱤᱧ ᱛᱮ, ᱚᱠᱚᱭ ᱜᱷᱟᱥ ᱯᱷᱩᱥ ᱮᱢᱟᱱ ᱛᱮᱢᱟᱱ ᱫᱚᱠᱟᱱ ᱟᱹᱠᱷᱨᱤᱧ ᱛᱮ ᱵᱤᱞᱰᱤᱝ ᱮ ᱴᱷᱚᱠᱟᱣᱮᱜᱼᱟ᱾ ᱞᱮᱠᱤᱱ ᱟᱵᱚ ᱴᱷᱮᱱ ᱚᱛ ᱦᱟᱥᱟ ᱡᱟᱢᱤᱱ ᱡᱟᱭᱜᱟ ᱡᱮᱛᱱᱟ ᱛᱟᱦᱮᱸ ᱠᱟᱛᱮ ᱨᱮᱦᱚᱸ ᱵᱤᱞᱰᱤᱝ ᱦᱚᱸ ᱵᱟᱹᱱᱩᱜ᱾ ᱱᱤᱛᱚᱜ ᱦᱟᱹᱵᱤᱡ ᱚᱲᱟᱜ ᱵᱮᱥ ᱵᱮᱥ ᱱᱚᱠᱨᱤ ᱪᱟᱹᱠᱨᱤᱭᱟᱱ ᱦᱚᱲ ᱵᱟᱠᱚ ᱫᱟᱲᱮᱭᱟᱜ ᱠᱟᱱᱟ᱾ ᱫᱩᱥᱨᱤ ᱠᱟᱛᱷᱟ ᱠᱟᱱᱟ, ᱟᱵᱚ ᱯᱩᱭᱥᱟᱹ ᱵᱟᱪᱟᱣ, ᱯᱩᱭᱥᱟᱹ ᱠᱷᱚᱨᱪᱟ ᱵᱚᱱ ᱵᱟᱰᱟᱭᱟ, ᱯᱩᱭᱥᱟᱹ ᱵᱟᱧᱪᱟᱣ ᱟᱨ ᱥᱟᱧᱪᱟᱣ ᱵᱟᱵᱚᱱ ᱵᱟᱰᱟᱭᱟ᱾ ᱛᱮᱦᱮᱧ ᱟᱹᱰᱤ ᱰᱷᱮᱨ ᱚᱫᱷᱭᱳᱜᱤᱠ ᱪᱷᱮᱛᱨᱚ ᱛᱮᱵᱚᱱ ᱵᱤᱞᱚᱝ ᱮᱜᱼᱟ ᱟᱵᱚ᱾ ᱡᱟᱢᱥᱮᱫᱽᱯᱩᱨ, ᱯᱩᱨᱵᱤ ᱥᱤᱝᱵᱷᱩᱢ ᱫᱚ ᱯᱩᱨᱟᱹ ᱯᱩᱨᱤ ᱯᱩᱭᱥᱟᱹ ᱨᱮᱱᱟᱜ ᱠᱷᱟᱫᱟᱱ ᱠᱟᱱᱟ᱾ ᱡᱟᱢᱥᱮᱫᱽᱯᱩᱨ ᱡᱟᱦᱟᱸ ᱵᱚᱱ ᱢᱮᱛᱟᱜ ᱠᱟᱱᱟ, ᱱᱚᱣᱟ ᱨᱮ ᱯᱩᱭᱥᱟᱹ ᱠᱷᱟᱫᱟᱱ, ᱤᱭᱩᱨᱮᱱᱤᱭᱟᱢ ᱢᱮᱱᱟᱜᱼᱟ, ᱢᱚᱛᱞᱚᱵ ᱛᱩᱨᱟᱢᱰᱤ ᱢᱮᱱᱟᱜᱼᱟ, ᱡᱟᱫᱩᱜᱚᱲᱟ ᱢᱮᱱᱟᱜᱼᱟ, ᱨᱟᱠᱷᱟ ᱢᱮᱱᱟᱜᱼᱟ, ᱢᱚᱥᱟᱵᱚᱱᱤ ᱢᱮᱱᱟᱜᱼᱟ, ᱵᱟᱜᱽᱡᱟᱱᱛᱟ ᱢᱮᱱᱟᱜᱼᱟ, HCL ᱢᱮᱱᱟᱜᱼᱟ᱾ ᱢᱟᱱᱮ ᱱᱚᱰᱮ ᱫᱚ ᱯᱩᱨᱟᱹ ᱯᱩᱭᱥᱟᱹ ᱨᱮᱱᱟᱜ ᱠᱷᱟᱫᱟᱱ ᱠᱟᱱ ᱜᱮᱭᱟ, ᱟᱢ ᱫᱚ ᱠᱚᱥᱴᱚ ᱫᱚ ᱵᱟᱝ᱾ ᱞᱮᱠᱤᱱ ᱟᱵᱚᱣᱟᱜ ᱢᱮᱱᱴᱟᱞᱤ ᱡᱤᱨᱳ ᱠᱟᱨᱚᱱ ᱛᱮ ᱛᱮᱦᱮᱧ ᱯᱩᱭᱥᱟᱹ ᱠᱷᱚᱱ ᱯᱩᱭᱥᱟᱹ ᱵᱟᱵᱚᱱ ᱵᱮᱱᱟᱣ ᱫᱟᱲᱮᱭᱟᱜ ᱠᱟᱱᱟ᱾ ᱡᱟᱦᱟᱸᱭ ᱠᱚ ᱯᱩᱭᱥᱟᱹ ᱠᱷᱚᱱ ᱯᱩᱭᱥᱟᱹ ᱡᱩᱫᱤ ᱵᱮᱱᱟᱣ ᱥᱟᱱᱟ ᱵᱚᱱᱟ, ᱩᱱᱠᱩ ᱴᱷᱮᱱ ᱞᱤᱧ ᱟᱥᱟᱭᱟ ᱟᱯᱮ ᱡᱳᱜᱟᱡᱳᱜᱽ ᱯᱮ᱾ ᱟᱹᱰᱤ ᱰᱷᱮᱨ ᱡᱤᱱᱤᱥ ᱱᱚᱰᱮ ᱢᱮᱱ ᱵᱟᱝ ᱜᱟᱱᱚᱜᱼᱟ, ᱟᱹᱰᱤ ᱰᱷᱮᱨ ᱡᱤᱱᱤᱥ ᱞᱟᱹᱭ ᱵᱟᱝ ᱜᱟᱱᱚᱜᱼᱟ᱾ ᱠᱤᱪᱷᱩ ᱜᱟᱱ ᱡᱤᱱᱤᱥ ᱫᱚ ᱚᱱᱠᱟ ᱜᱮ ᱜᱟᱭᱤᱰᱞᱟᱭᱤᱱ ᱡᱟᱦᱟᱸ ᱵᱚᱱ ᱮᱰᱵᱷᱟᱭᱤᱡᱽ ᱮᱫ ᱠᱚᱣᱟ, ᱩᱱᱠᱩ ᱵᱮᱥ ᱦᱤᱡᱩᱜ ᱠᱟᱱ, ᱱᱤᱛᱚᱜ ᱫᱚ ᱵᱟᱵᱚᱱ ᱴᱷᱤᱠᱟᱹ ᱫᱟᱲᱮᱭᱟᱜ ᱠᱟᱱᱟ 10 ᱴᱟᱠᱟ ᱨᱮᱱᱟᱜ ᱪᱮᱫ ᱵᱷᱮᱞᱩ ᱠᱟᱱᱟ᱾ ᱱᱤᱛᱚᱜ ᱡᱩᱫᱤ 10 ᱴᱟᱠᱟᱢ ᱥᱟᱧᱪᱟᱣᱟ ᱥᱮ, ᱦᱤᱡᱩᱜ ᱠᱟᱱ 10 ᱵᱚᱪᱷᱚᱨ ᱵᱟᱫ ᱚᱱᱟ ᱫᱚ 10,000 ᱵᱮᱱᱟᱜᱼᱟ᱾ ᱚᱱᱟ ᱵᱟᱵᱚᱱ ᱩᱭᱦᱟᱹᱨ ᱫᱟᱲᱮᱭᱟᱜ ᱠᱟᱱᱟ, ᱱᱤᱛᱚᱜ ᱵᱚᱱ ᱩᱲᱟᱹᱣ ᱜᱤᱰᱤᱭᱮᱫᱼᱟ᱾ ᱚᱱᱠᱟᱜᱮ ᱵᱤᱡᱽᱱᱮᱥ ᱨᱮ ᱟᱹᱰᱤ ᱡᱟᱹᱨᱩᱨᱤ ᱜᱮᱭᱟ ᱱᱤᱛᱚᱜᱟᱜ ᱰᱮᱴ ᱨᱮ᱾ ᱟᱨ ᱵᱟᱠᱷᱟᱱ ᱫᱚ ᱱᱚᱝᱠᱟ ᱜᱮ ᱡᱷᱟᱲᱠᱷᱚᱸᱰ ᱵᱷᱤᱛᱤᱨ ᱨᱮ ᱦᱟᱱᱟ ᱨᱟᱡᱽ ᱠᱷᱚᱱ ᱱᱚᱣᱟ ᱨᱟᱡᱽ ᱠᱷᱚᱱ ᱠᱚ ᱦᱮᱡ ᱡᱟᱨᱣᱟᱜᱼᱟ ᱱᱚᱰᱮ, ᱟᱨ ᱠᱚ ᱯᱮᱨᱮᱡᱚᱜᱼᱟ, ᱟᱨ ᱟᱵᱚ ᱠᱚ ᱠᱚᱪᱞᱚᱫ ᱵᱚᱱᱟ, ᱦᱟᱨᱠᱮᱛ ᱵᱚᱱᱟ ᱠᱚ, ᱥᱟᱥᱮᱛ ᱵᱚᱱᱟ ᱠᱚ᱾ ᱚᱱᱟ ᱠᱚ ᱟᱥᱟᱭᱟᱞᱤᱧ, ᱟᱥᱟᱭᱟ ᱠᱤ ᱱᱤᱡᱮᱨ ᱱᱤᱡᱮᱨ ᱵᱤᱡᱽᱱᱮᱥ, ᱱᱤᱡᱮᱨ ᱱᱤᱡᱮᱨ ᱢᱟᱹᱞᱤᱠ ᱵᱮᱱᱟᱜ ᱢᱟ᱾ ᱡᱟᱦᱟᱱᱟᱜ ᱜᱮ ᱟᱹᱠᱷᱨᱤᱧ ᱢᱮ, ᱛᱚᱣᱟ ᱦᱩᱭᱩᱜ, ᱛᱟᱵᱮᱱ ᱦᱩᱭᱩᱜ, ᱠᱷᱟᱹᱡᱟᱹᱲᱤ ᱦᱩᱭᱩᱜ, ᱥᱩᱱᱩᱢ ᱦᱩᱭᱩᱜ, ᱥᱟᱥᱟᱝ ᱦᱩᱭᱩᱜ, ᱵᱩᱞᱩᱝ ᱦᱩᱭᱩᱜ, ᱟᱢ ᱯᱷᱤᱠᱥ ᱢᱮ ᱢᱤᱫᱴᱤᱡ ᱡᱤᱱᱤᱥ ᱜᱮ᱾ ᱪᱚᱞᱚ, ᱤᱧ ᱢᱤᱫᱴᱤᱡ ᱟᱹᱛᱩᱧ ᱥᱟᱵᱮᱜᱼᱟ, ᱚᱱᱟ ᱟᱹᱛᱩ ᱨᱮ ᱡᱮᱛᱮ ᱦᱚᱲ ᱯᱷᱟᱹᱨᱭᱟᱹ ᱥᱩᱱᱩᱢ, ᱢᱚᱛᱞᱚᱵ ᱠᱚ ᱦᱟᱹᱛᱤ ᱢᱟᱨᱠᱷᱟ ᱠᱚ ᱤᱭᱩᱡᱮᱜᱼᱟ, ᱭᱟ ᱵᱟᱠᱷᱟᱱ ᱟᱨᱦᱚᱸ ᱡᱟᱦᱟᱱᱟᱜ ᱜᱮᱠᱚ ᱤᱭᱩᱡᱮᱜᱼᱟ᱾ ᱡᱩᱫᱤ 100 ᱴᱤ ᱚᱲᱟᱜ ᱢᱮᱱᱟᱜᱼᱟ, ᱩᱭᱦᱟᱹᱨ ᱠᱟᱜ ᱢᱮ, ᱩᱱᱠᱩ 100 ᱚᱲᱟᱜ ᱤᱧ ᱜᱟᱞᱢᱟᱨᱟᱣ ᱠᱚᱣᱟ ᱟᱹᱛᱩ ᱨᱮ ᱠᱤ ᱵᱷᱟᱹᱭ ᱥᱩᱠᱩᱢᱟᱨ, ᱟᱯᱮ ᱡᱮᱛᱮ ᱦᱚᱲ ᱤᱧ ᱴᱷᱮᱱ ᱠᱷᱚᱱ ᱜᱮ ᱱᱚᱣᱟ ᱯᱷᱟᱹᱨᱭᱟᱹ ᱥᱩᱱᱩᱢ ᱫᱚ ᱦᱟᱛᱟᱣ ᱯᱮ ᱛᱟᱵᱚ᱾ ᱟᱯᱮ ᱢᱟᱹᱦᱱᱟᱹ ᱨᱮ ᱡᱟᱦᱟᱸ ᱜᱮ ᱯᱷᱟᱹᱨᱭᱟᱹ ᱥᱩᱱᱩᱢ, ᱥᱤᱨᱯ ᱯᱷᱟᱹᱨᱭᱟᱹ ᱥᱩᱱᱩᱢ ᱟᱯᱮ ᱤᱧ ᱴᱷᱮᱱ ᱠᱷᱚᱱ ᱜᱮ ᱦᱟᱛᱟᱣ ᱯᱮ᱾ ᱮᱴᱟᱜᱟᱜ ᱫᱚ ᱵᱟᱹᱧ ᱮᱢᱟ ᱯᱮᱭᱟ, ᱠᱚᱢ ᱥᱮ ᱠᱚᱢ ᱯᱷᱟᱹᱨᱭᱟᱹ ᱥᱩᱱᱩᱢ᱾ ᱡᱩᱫᱤ 100 ᱚᱲᱟᱜ ᱢᱮᱱᱟᱜᱼᱟ, ᱡᱩᱫᱤ ᱦᱟᱨ ᱢᱟᱹᱦᱱᱟᱹ 2 ᱠᱤᱞᱳ ᱠᱟᱛᱮᱫ ᱠᱚ ᱤᱭᱟᱹ, ᱮᱱᱠᱷᱟᱱ ᱫᱚ 200 ᱦᱩᱭᱱᱟ᱾ ᱫᱩ ᱴᱩ ᱠᱟᱛᱮ, ᱫᱚ ᱯᱤᱥ ᱠᱟᱛᱮ ᱜᱮ ᱢᱤᱱᱤᱢᱟᱢ ᱥᱟᱵ ᱠᱟᱜ ᱢᱮ ᱫᱚ ᱴᱩ ᱯᱤᱥ᱾ ᱡᱩᱫᱤ ᱫᱚ ᱴᱩ ᱯᱤᱥ, ᱢᱚᱛᱞᱚᱵ 200, ᱢᱟᱹᱦᱱᱟᱹ ᱨᱮ 200 ᱯᱤᱥ ᱟᱢ ᱢᱟᱱᱰᱤ ᱠᱷᱚᱱ ᱩᱴᱷᱟᱹᱣ ᱟᱹᱜᱩᱭ ᱢᱮ᱾ ᱢᱟᱱᱰᱤ ᱨᱮᱱᱟᱝ ᱨᱮᱴ ᱠᱟᱱᱟ 93 ᱭᱟ 95 ᱠᱮ ᱟᱥᱯᱟᱥ᱾ ᱢᱟᱨᱠᱮᱴ ᱨᱮᱱᱟᱝ ᱨᱮᱴ ᱠᱟᱱᱟ 110 ᱴᱟᱠᱟ᱾ ᱟᱢ ᱟᱵᱚᱨᱤᱱᱤᱡ ᱦᱚᱲ ᱫᱚ 105 ᱴᱟᱠᱟ ᱛᱮᱜᱮ ᱮᱢᱟᱭ ᱢᱮ, ᱡᱟᱹᱥᱛᱤ ᱟᱞᱚᱢ ᱠᱟᱢᱟᱣᱟ᱾ ᱞᱮᱠᱤᱱ ᱩᱱᱠᱩ ᱴᱷᱮᱱ ᱠᱷᱚᱱ ᱟᱢ ᱛᱤᱱᱟᱹᱜ ᱮᱢ ᱠᱟᱢᱟᱣ ᱠᱮᱜᱼᱟ? 10 ᱨᱩᱯᱤᱭᱟ᱾ 200 ᱤᱱᱴᱩ 10, ᱢᱚᱛᱞᱚᱵ 2000 ᱨᱩᱯᱤᱭᱟ ᱮᱠᱥᱴᱨᱟ᱾ ᱤᱧ ᱠᱟᱹᱢᱤ ᱛᱩᱞᱩᱡ ᱚᱱᱟᱧ ᱠᱟᱹᱢᱤ ᱫᱟᱲᱮᱭᱟᱜᱼᱟ᱾ ᱱᱤᱱᱟᱹᱜ ᱜᱮ ᱟᱵᱚ ᱠᱟᱹᱢᱤ ᱢᱟ ᱦᱟᱨᱮᱠ ᱪᱷᱮᱛᱨᱮ ᱨᱮ᱾ ᱜᱟᱯᱟ ᱢᱮᱭᱟᱝ ᱠᱷᱚᱱ ᱟᱯᱮ ᱧᱮᱞ ᱠᱚᱯᱮ, ᱠᱷᱟᱥ ᱢᱚᱦᱚᱞ ᱨᱮ ᱩᱱᱟᱹᱜ ᱜᱟᱱ ᱚᱸᱰᱮ ᱠᱚ ᱪᱮᱫ ᱠᱚ ᱪᱤᱠᱟᱹ ᱠᱟᱜᱼᱟ, ᱟᱹᱰᱤ ᱜᱟᱱ ᱦᱚᱲ ᱚᱠᱟ ᱠᱚᱨᱮᱱ ᱠᱚ ᱦᱮᱡ ᱠᱟᱛᱮ ᱚᱱᱠᱟᱛᱮ ᱢᱤᱫ ᱥᱤᱨᱤᱭᱟᱞ ᱛᱮ ᱠᱮᱞᱟ, ᱟᱝᱜᱩᱨ, ᱥᱮᱣ, ᱩᱞ, ᱱᱚᱣᱟ ᱠᱚᱠᱚ ᱦᱟᱴ ᱟᱠᱟᱜᱼᱟ᱾ ᱠᱚᱢ ᱥᱮ ᱠᱚᱢ 50 ᱴᱤ ᱜᱟᱱ ᱚᱸᱰᱮ ᱫᱚᱠᱟᱱ ᱢᱮᱱᱟᱜᱼᱟ᱾ ᱞᱮᱠᱤᱱ ᱟᱵᱚᱨᱮᱱ ᱠᱚᱨᱚᱱᱰᱤ, ᱯᱩᱨᱥᱩᱰᱤ, ᱥᱩᱱᱫᱚᱨᱱᱚᱜᱚᱨ, ᱪᱮ ᱟᱵᱚ ᱯᱚᱸᱰᱮ ᱦᱟᱥᱟ, ᱡᱚᱱᱰᱨᱟᱜᱚᱰᱟ, ᱜᱷᱟᱥᱤ ᱡᱷᱩᱯᱲᱤ, ᱞᱤᱞ ᱰᱩᱝᱨᱤ, ᱚᱠᱟᱭᱮᱱᱟ ᱠᱚ? ᱚᱠᱟᱭᱮᱱᱟ ᱠᱚ ᱩᱱᱠᱩ ᱠᱚᱲᱟ ᱜᱤᱫᱽᱨᱟᱹ ᱠᱚ ᱡᱟᱦᱟᱸᱭ ᱵᱮᱨᱳᱡᱽᱜᱟᱨ ᱢᱮᱱᱟᱜ ᱠᱚᱣᱟ? ᱱᱩᱠᱩ ᱠᱚᱲᱟ ᱪᱮᱫ ᱢᱟᱱᱰᱤ ᱠᱷᱚᱱ ᱵᱟᱠᱚ ᱟᱹᱜᱩ ᱫᱟᱲᱮᱭᱟᱜᱼᱟ ᱟᱨ ᱚᱸᱰᱮ ᱨᱳᱰ ᱨᱮ ᱵᱟᱠᱚ ᱫᱩᱲᱩᱵ ᱫᱟᱲᱮᱭᱟᱜᱼᱟ? ᱫᱩᱲᱩᱵ ᱫᱟᱲᱮᱭᱟᱜᱼᱟ ᱠᱚ, ᱞᱮᱠᱤᱱ ᱢᱮᱱᱴᱟᱞᱤ ᱵᱟᱹᱱᱩᱜ ᱟᱹᱱᱤᱡ, ᱚᱱᱟ ᱢᱟᱱᱥᱤᱠᱛᱟ ᱵᱟᱹᱱᱩᱜ ᱟᱹᱱᱤᱡ᱾ ᱵᱤᱡᱽᱱᱮᱥ ᱨᱮᱱᱟᱝ ᱠᱣᱟᱞᱤᱴᱤᱡᱽ ᱛᱚᱵᱮ ᱦᱤᱡᱩᱜᱼᱟ ᱡᱟᱵ ᱚᱱᱟ ᱡᱤᱱᱤᱥ ᱟᱢ ᱠᱚ ᱞᱟᱹᱭ ᱟᱢᱟ ᱭᱟ ᱚᱱᱟ ᱡᱤᱱᱤᱥ ᱨᱮ ᱟᱢ ᱜᱟᱹᱦᱤᱨᱮᱢ ᱪᱟᱞᱟᱜᱼᱟ᱾ ᱛᱮᱦᱮᱧ ᱟᱯᱮ ᱠᱚ ᱛᱟᱞᱟᱨᱮ ᱢᱤᱫᱴᱤᱡ ᱠᱟᱛᱷᱟ ᱞᱟᱹᱭ ᱥᱟᱱᱟᱭᱮᱫ ᱞᱤᱧᱟ, ᱱᱚᱣᱟ ᱵᱟᱲᱟᱭ ᱫᱚᱨᱠᱟᱨ᱾ ᱛᱮᱦᱮᱧ ᱟᱯᱮ ᱦᱤᱱᱫᱤ ᱛᱮᱞᱤᱧ ᱵᱩᱡᱷᱟᱹᱣ ᱫᱟᱲᱮᱭᱟᱯᱮᱭᱟ, ᱤᱝᱞᱤᱥ ᱛᱮᱞᱤᱧ ᱵᱩᱡᱷᱟᱹᱣ ᱫᱟᱲᱮᱭᱟᱯᱮᱭᱟ᱾ ᱪᱮᱫᱟᱜ? ᱪᱮᱫᱟᱜ ᱠᱤ ᱚᱱᱟ ᱡᱤᱱᱤᱥ ᱟᱯᱮ ᱯᱮ ᱧᱮᱞ ᱟᱠᱟᱫᱼᱟ᱾ ᱱᱚᱰᱮ ᱪᱟᱭᱱᱤᱡᱽ ᱛᱮ ᱚᱞ ᱠᱟᱛᱮ ᱡᱩᱫᱤ ᱞᱤᱧ ᱫᱮᱠᱷᱟᱣ ᱟᱯᱮᱭᱟ, ᱚᱱᱟ ᱟᱯᱮ ᱯᱮ ᱵᱩᱡᱷᱟᱹᱣ ᱫᱟᱲᱮᱭᱟᱜ ᱛᱮ? ᱵᱟᱯᱮ ᱵᱩᱡᱷᱟᱹᱣ ᱫᱟᱲᱮᱭᱟᱜᱼᱟ, ᱪᱮᱫᱟᱜ ᱠᱤ ᱚᱱᱟ ᱵᱟᱲᱟᱭ ᱜᱮ ᱵᱟᱯᱮ ᱵᱟᱲᱟᱭᱟ᱾ ᱮᱱᱠᱷᱟᱱ ᱟᱵᱚᱨᱮᱱ ᱦᱚᱲ ᱚᱱᱟ ᱫᱚ ᱵᱟᱲᱟᱭ ᱜᱮ ᱵᱟᱠᱚ ᱵᱟᱲᱟᱭ ᱟᱠᱟᱫᱼᱟ᱾ ᱱᱤᱛᱚᱜ ᱦᱟᱹᱵᱤᱡ ᱵᱤᱡᱽᱱᱮᱥ ᱞᱟᱭᱤᱱ ᱨᱮ ᱵᱚᱞᱚ ᱜᱮ ᱵᱟᱠᱚ ᱵᱚᱞᱚ᱾ ᱟᱹᱰᱤ ᱢᱟᱨᱟᱝ ᱢᱟᱨᱟᱝ ᱵᱤᱡᱽᱱᱮᱥ ᱟᱞᱚ ᱧᱮᱞ ᱢᱟ, ᱪᱷᱳᱴᱟ ᱪᱷᱳᱴᱟ ᱵᱤᱡᱽᱱᱮᱥ ᱧᱮᱞ ᱢᱟ, ᱡᱟᱦᱟᱸ ᱟᱵᱚᱣᱟᱜ ᱟᱵᱚᱥᱭᱚᱠᱛᱟᱭ ᱯᱩᱨᱟᱹᱣᱟ᱾ ᱱᱚᱣᱟ ᱵᱤᱡᱽᱱᱮᱥ ᱨᱮ ᱟᱯᱮ ᱟᱬᱜᱚᱱ ᱯᱮ, ᱱᱤᱥᱪᱤᱛ ᱜᱮ ᱠᱟᱱᱟ ᱟᱯᱮᱭᱟᱜ ᱥᱚᱯᱷᱚᱞᱛᱟ ᱢᱮᱱᱟᱜᱼᱟ᱾ ᱠᱚᱱᱴᱤᱱᱤᱭᱩᱥᱞᱤ ᱛᱟᱦᱮᱱ ᱯᱮ ᱱᱚᱣᱟ ᱨᱮᱜᱮ, ᱥᱛᱷᱤᱨᱛᱟ ᱛᱟᱦᱮᱱ ᱢᱟ᱾ ᱦᱩᱭ ᱫᱟᱲᱮᱭᱟᱜᱼᱟ ᱛᱮᱦᱮᱧ 10 ᱴᱟᱠᱟᱢ ᱠᱟᱢᱟᱣᱟ, 20 ᱴᱟᱠᱟᱢ ᱠᱟᱢᱟᱣᱟ, 50 ᱴᱟᱠᱟᱢ ᱠᱟᱢᱟᱣᱟ, 100 ᱴᱟᱠᱟ ᱜᱮᱢ ᱠᱟᱢᱟᱣᱟ, ᱞᱮᱠᱤᱱ ᱟᱢᱟᱜ ᱠᱟᱱᱟ, ᱟᱢᱟᱜ ᱠᱟᱱᱟ᱾ ᱛᱮᱦᱮᱧ ᱚᱠᱚᱭ ᱦᱚᱸ ᱡᱟᱦᱟᱸ ᱛᱤᱱᱟᱹᱝ ᱜᱮ ᱥᱩᱱᱫᱚᱨᱱᱚᱜᱚᱨ, ᱯᱚᱨᱥᱩᱰᱤ, ᱠᱚᱨᱚᱱᱰᱤ, ᱡᱟᱦᱟᱸ ᱛᱤᱱᱟᱹᱝ ᱜᱮ ᱯᱷᱟᱞ ᱯᱷᱨᱩᱴ ᱠᱚᱠᱚ ᱟᱹᱠᱷᱨᱤᱧᱮᱜᱼᱟ, ᱧᱮᱞ ᱠᱚᱯᱮ, ᱩᱱᱠᱩᱣᱟᱜ ᱥᱴᱮᱱᱰᱟᱨᱰ ᱚᱠᱟ ᱠᱟᱱᱟ? ᱵᱚᱞᱮ ᱫᱚᱠᱟᱱ ᱡᱟᱦᱟᱸ ᱞᱮᱠᱟᱱ ᱜᱮ ᱴᱷᱮᱞᱟ ᱠᱟᱛᱮ ᱟᱹᱠᱷᱨᱤᱧᱟ, ᱩᱱᱠᱩ ᱚᱠᱟ ᱞᱮᱠᱟ ᱯᱩᱭᱥᱟᱹ ᱴᱟᱠᱟ ᱠᱚ ᱠᱟᱢᱟᱣᱮᱫᱼᱟ? ᱵᱮᱨᱳᱡᱽᱜᱟᱨ ᱫᱚ ᱵᱟᱹᱱᱩᱜ ᱠᱚᱣᱟ᱾ ᱩᱱᱠᱩ ᱴᱷᱮᱱ ᱦᱚᱲ ᱪᱟᱞᱟᱣ ᱠᱟᱛᱮ ᱠᱚ ᱠᱤᱨᱤᱧᱮᱜᱼᱟ, ᱫᱚᱨᱠᱟᱨ᱾ ᱟᱨᱦᱚᱸ ᱡᱩᱫᱤ ᱴᱮᱠᱱᱤᱠᱮᱞ ᱟᱯᱮ ᱯᱮ ᱩᱯᱭᱳᱜᱟ, ᱯᱷᱮᱥᱵᱩᱠ ᱢᱮᱱᱟᱜᱼᱟ, ᱤᱭᱩᱴᱤᱭᱩᱵ ᱢᱮᱱᱟᱜᱼᱟ, ᱵᱨᱟᱱᱰᱤᱝ ᱡᱩᱫᱤ ᱯᱮ ᱫᱟᱲᱮᱭᱟᱜᱼᱟ, ᱠᱟᱢᱟ ᱟᱹᱰᱤ ᱟᱭᱢᱟ ᱣᱮᱵᱥᱟᱭᱤᱴ ᱢᱮᱱᱟᱜᱼᱟ, ᱫᱩᱱᱤᱭᱟᱹ ᱵᱷᱩᱨᱟᱜ ᱵᱤᱡᱽᱱᱮᱥ, ᱟᱹᱰᱤ ᱵᱤᱡᱽᱱᱮᱥ ᱱᱤᱛᱚᱜ ᱫᱚ ᱟᱹᱰᱤ ᱟᱥᱟᱱ ᱜᱮᱭᱟ᱾ ᱠᱟᱹᱡ ᱚᱱᱟ ᱨᱮ ᱵᱩᱫᱽᱫᱷᱤ ᱞᱟᱜᱟᱣ ᱦᱩᱭᱩᱜᱼᱟ, ᱠᱟᱹᱡ ᱪᱩᱞᱩᱝ ᱛᱷᱚᱲᱟ ᱥᱟ ᱤᱱᱵᱷᱮᱥᱴᱢᱮᱱᱴ ᱢᱮᱱᱟᱜᱼᱟ, ᱡᱟᱫᱟ ᱫᱚ ᱵᱟᱝᱟ᱾ ᱢᱟᱱᱥᱤᱠ ᱤᱱᱵᱷᱮᱥᱴᱢᱮᱱᱴ ᱢᱮᱱᱟᱜᱼᱟ, ᱥᱟᱨᱤᱨᱤᱠ ᱤᱱᱵᱷᱮᱥᱴᱢᱮᱱᱴ ᱢᱮᱱᱟᱜᱼᱟ, ᱥᱚᱢᱚᱭ ᱤᱱᱵᱷᱮᱥᱴᱢᱮᱱᱴ ᱢᱮᱱᱟᱜᱼᱟ, ᱟᱨ ᱛᱷᱚᱲᱟ ᱜᱟᱱ ᱯᱩᱭᱥᱟᱹ ᱤᱱᱵᱷᱮᱥᱴᱢᱮᱱᱴ ᱢᱮᱱᱟᱜᱼᱟ᱾ ᱱᱚᱣᱟ ᱠᱚ ᱡᱩᱫᱤ ᱵᱚ ᱤᱱᱵᱷᱮᱥᱴᱢᱮᱱᱴᱟ, ᱮᱱᱠᱷᱟᱱ ᱱᱤᱥᱪᱤᱛ ᱜᱮ ᱱᱟᱜ ᱟᱵᱚ ᱵᱤᱡᱽᱱᱮᱥ ᱞᱟᱭᱤᱱ ᱨᱮ ᱵᱮᱥ ᱦᱚᱨ ᱫᱚᱵᱚᱱ ᱪᱟᱞᱟᱜᱼᱟ᱾ ᱟᱨ ᱚᱱᱠᱟᱱ ᱵᱤᱡᱽᱱᱮᱥ ᱮᱦᱚᱵ ᱯᱮ, ᱪᱷᱳᱴᱟ ᱠᱷᱚᱱ, ᱦᱩᱰᱤᱧ ᱠᱷᱚᱱ ᱦᱩᱰᱤᱧ ᱵᱤᱡᱽᱱᱮᱥ ᱮᱦᱚᱵ ᱯᱮ᱾ ᱯᱮᱱᱥᱤᱞ ᱴᱷᱮᱱ ᱠᱷᱚᱱ ᱜᱤᱫᱽᱨᱟᱹ ᱠᱚ ᱱᱤᱛᱚᱜ ᱠᱷᱚᱱ ᱵᱤᱡᱽᱱᱮᱥ ᱪᱮᱫ ᱠᱚ ᱢᱮ᱾ ᱡᱩᱫᱤ ᱜᱤᱫᱽᱨᱟᱹ 5 ᱠᱞᱟᱥ ᱨᱮ ᱯᱟᱲᱦᱟᱜ ᱠᱟᱱ ᱠᱷᱟᱱ, ᱩᱱᱤ ᱫᱚ ᱮᱠ ᱯᱮᱠᱮᱴ ᱯᱮᱱᱥᱤᱞ ᱡᱩᱜᱽ ᱥᱟᱞᱟᱭ ᱠᱷᱚᱱ ᱠᱤᱨᱤᱧ ᱤᱫᱤᱭᱟᱭ ᱢᱮ, ᱟᱨ ᱵᱮᱴᱟ ᱢᱮᱛᱟᱭ ᱢᱮ, "ᱱᱩᱠᱩ ᱫᱚ ᱟᱢ ᱥᱠᱩᱞ ᱨᱮ ᱟᱹᱠᱷᱨᱤᱧ ᱠᱚᱢᱮ᱾" ᱮᱠ ᱯᱮᱠᱮᱴ ᱯᱮᱱ ᱤᱫᱤᱭᱟᱭ ᱢᱮ, "ᱵᱮᱴᱟ, ᱱᱩᱠᱩ ᱫᱚ ᱥᱠᱩᱞ ᱨᱮ ᱟᱹᱠᱷᱨᱤᱧ ᱠᱚᱢᱮ, ᱱᱚᱣᱟ 5 ᱴᱟᱠᱟ ᱠᱟᱛᱮ ᱟᱹᱠᱷᱨᱤᱧ ᱠᱚᱢᱮ, 3 ᱴᱟᱠᱟ ᱠᱟᱛᱮ, 4 ᱴᱟᱠᱟ ᱠᱟᱛᱮ ᱟᱹᱠᱷᱨᱤᱧ ᱠᱚᱢᱮ᱾" ᱚᱱᱠᱟ ᱢᱮᱱᱴᱟᱞᱤ ᱩᱱᱠᱩ ᱵᱮᱱᱟᱣ ᱦᱩᱭᱩᱜᱼᱟ, ᱚᱱᱠᱟ ᱯᱨᱤᱯᱮᱭᱟᱨ ᱦᱩᱭᱩᱜᱼᱟ᱾ ᱟᱹᱰᱤ ᱰᱷᱮᱨ ᱡᱟᱭᱜᱟ ᱢᱮᱱᱟᱜᱼᱟ ᱟᱵᱚ ᱞᱟᱹᱜᱤᱫ, ᱟᱹᱰᱤ ᱰᱷᱮᱨ ᱥᱠᱳᱯ ᱢᱮᱱᱟᱜᱼᱟ, ᱟᱹᱰᱤ ᱟᱭᱢᱟ ᱦᱚᱲ ᱢᱮᱱᱟᱜ ᱠᱚᱣᱟ᱾ CRPF camp ᱢᱮᱱᱟᱜᱼᱟ, ᱚᱸᱰᱮ ᱦᱚᱲ ᱠᱚ ᱫᱚᱨᱠᱟᱨᱚᱜᱼᱟ᱾ ᱥᱟᱨᱵᱷᱤᱥ ᱥᱮᱠᱴᱚᱨ ᱯᱩᱨᱟᱹ ᱯᱷᱨᱤ ᱜᱮᱭᱟ, ᱯᱨᱚᱰᱟᱠᱴ ᱥᱮᱠᱴᱚᱨ ᱯᱩᱨᱟᱹ ᱯᱷᱨᱤ ᱜᱮᱭᱟ᱾ ᱱᱚᱣᱟ ᱠᱚ ᱡᱩᱫᱤ ᱵᱚᱱ ᱠᱟᱹᱢᱤᱭᱟ, ᱱᱤᱥᱪᱤᱛ ᱜᱮ ᱟᱵᱚᱣᱟᱜ ᱥᱚᱯᱷᱚᱞᱛᱟ ᱦᱩᱭᱩᱜᱼᱟ, ᱱᱤᱥᱪᱤᱛ ᱜᱮ ᱟᱵᱚ ᱦᱚᱲ ᱛᱟᱞᱟ ᱨᱮᱵᱚᱱ ᱵᱚᱞᱚᱱᱟ ᱟᱨ ᱟᱵᱚ ᱵᱚᱱ ᱠᱟᱹᱢᱤ ᱫᱟᱲᱮᱭᱟᱜᱼᱟ, ᱵᱮᱥ ᱠᱟᱹᱢᱤ ᱵᱚᱱ ᱫᱟᱲᱮᱭᱟᱜᱼᱟ᱾ ᱢᱟ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱞᱤᱧ ᱠᱮᱪᱮᱫᱮᱜᱼᱟ᱾ ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱱᱚᱝᱠᱟ ᱜᱮ ᱟᱯᱮ ᱠᱚ ᱞᱟᱹᱜᱤᱫ ᱵᱮᱥ ᱵᱮᱥ ᱵᱷᱤᱰᱤᱭᱳ ᱞᱤᱧ ᱟᱹᱜᱩᱭᱟ ᱟᱨ ᱟᱯᱮ ᱠᱚᱞᱤᱧ ᱞᱟᱹᱭ ᱟᱯᱮᱭᱟ, ᱥᱚᱫᱚᱨ ᱟᱯᱮ ᱞᱤᱧ, ᱛᱟᱠᱤ ᱟᱵᱚᱨᱮᱱ ᱦᱚᱲ ᱞᱟᱦᱟ ᱥᱮᱫ ᱵᱚᱱ ᱛᱟᱲᱟᱢ ᱫᱟᱲᱮᱭᱟᱜᱼᱟ, ᱞᱟᱦᱟ ᱥᱮᱫ ᱵᱚᱱ ᱪᱟᱞᱟᱣ ᱫᱟᱲᱮᱭᱟᱜᱼᱟ᱾ ᱡᱩᱫᱤ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱜᱼᱟ, ᱮᱱᱠᱷᱟᱱ ᱫᱚ ᱞᱟᱭᱤᱠ ᱢᱟ, ᱟᱨ ᱡᱩᱫᱤ ᱱᱚᱣᱟ ᱯᱮ ᱴᱷᱤᱠᱟᱹᱭᱮᱫᱼᱟ ᱠᱤ ᱯᱟᱥᱱᱟᱣ ᱟᱵᱚᱱ, ᱮᱱᱠᱷᱟᱱ ᱫᱚ ᱯᱟᱥᱱᱟᱣ᱾ ᱟᱨ ᱡᱟᱦᱟᱸᱭ ᱠᱚ ᱱᱤᱛᱚᱜ ᱦᱟᱹᱵᱤᱡ ᱱᱚᱣᱟ ᱪᱮᱱᱮᱞ ᱛᱟᱹᱞᱤᱧ ᱵᱟᱵᱚᱱ ᱥᱟᱵᱥᱠᱨᱟᱭᱤᱵ ᱟᱠᱟᱫᱼᱟ, ᱮᱱᱠᱷᱟᱱ ᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ, ᱛᱟᱠᱤ ᱦᱤᱡᱩᱜ ᱠᱟᱱ ᱥᱚᱢᱚᱭ ᱟᱨᱚ ᱱᱚᱝᱠᱟ ᱜᱮ ᱵᱮᱥ ᱵᱮᱥ ᱵᱷᱤᱰᱤᱭᱳ ᱞᱤᱧ ᱟᱹᱜᱩᱭᱟ ᱟᱨ ᱟᱯᱮ ᱠᱚ ᱛᱟᱞᱟ ᱨᱮᱞᱤᱧ ᱫᱚᱦᱚᱭᱟ, ᱛᱟᱠᱤ ᱟᱯᱮ ᱟᱨᱦᱚᱸ ᱯᱮ ᱪᱮᱫᱚᱜᱼᱟ ᱟᱨ ᱟᱨᱦᱚᱸ ᱟᱯᱮ ᱯᱮ ᱪᱮᱫ ᱠᱚᱣᱟ᱾ ᱱᱚᱝᱠᱟ ᱜᱮ ᱢᱳᱴᱤᱵᱷᱮᱥᱚᱱᱟᱞ ᱨᱮᱱᱟᱜ ᱵᱚᱱ ᱪᱮᱥᱴᱟᱭᱮᱫᱼᱟ ᱥᱟᱱᱛᱟᱲ ᱟᱲᱟᱝ ᱛᱮ᱾ ᱦᱩᱭ ᱫᱟᱲᱮᱭᱟᱜᱼᱟ ᱟᱹᱰᱤ ᱵᱮᱥ ᱥᱟᱱᱛᱟᱲ ᱛᱮ ᱵᱟᱹᱞᱤᱧ ᱨᱚᱲ ᱫᱟᱲᱮᱭᱟᱜᱼᱟ, ᱢᱮᱱᱠᱷᱟᱱ ᱢᱮᱥᱟᱢᱤᱥᱤ ᱠᱟᱛᱮ ᱪᱮᱦᱨᱟ ᱥᱟᱱᱛᱟᱲ ᱟᱯᱮ ᱠᱚ ᱵᱩᱡᱷᱟᱹᱣ ᱞᱟᱹᱜᱤᱫ ᱫᱚ ᱯᱟᱞᱮᱫ ᱞᱤᱧ ᱜᱟᱱᱮᱫ ᱜᱮᱭᱟ᱾ ᱟᱫᱚ ᱱᱤᱭᱟᱹ ᱠᱚ ᱢᱮᱱ ᱠᱟᱛᱮ ᱜᱮ ᱛᱮᱦᱮᱧ ᱞᱟᱹᱜᱤᱫ ᱫᱚ ᱤᱠᱟᱹᱞᱤᱧ ᱠᱷᱚᱡᱚᱜᱼᱟ᱾ ᱢᱟ ᱱᱤᱭᱟᱹ ᱠᱚ ᱢᱮᱱ ᱠᱟᱛᱮ ᱡᱚᱦᱟᱨ᱾